ᱚᱠᱟᱛᱮᱢ ᱪᱟᱞᱟᱣ ᱞᱮᱱᱟ? ᱮ ᱢᱟᱹᱭ, ᱱᱚᱣᱟ ᱴᱚᱞᱟ ᱥᱮᱱᱤᱧ ᱪᱟᱞᱟᱣ ᱞᱮᱱᱟ᱾ ᱮ ᱵᱟ, ᱟᱫᱚ ᱫᱟᱠᱟ ᱠᱚᱫᱚ ᱵᱟᱭ ᱨᱮᱸᱜᱮᱡ ᱮᱫ ᱢᱮᱭᱟ? ᱮ ᱢᱟᱹᱭ, ᱫᱟᱠᱟ ᱨᱮᱸᱜᱮᱡ ᱠᱤᱧ ᱛᱮᱜᱮᱧ ᱦᱮᱡ ᱮᱱᱟ᱾ ᱫᱟᱠᱟ ᱨᱮᱸᱜᱮᱡ ᱠᱮᱫ ᱢᱮᱛᱮ ᱦᱮᱡ ᱮᱱᱟ᱾ ᱤᱧ ᱫᱩᱧ ᱡᱚᱢ ᱦᱩᱭ ᱠᱟᱜᱼᱟ᱾ ᱟᱨ ᱤᱧ ᱫᱚ ᱞᱩ ᱠᱟᱛᱮ ᱱᱮ ᱪᱟᱹᱴᱱᱤ ᱛᱤᱧ ᱦᱟᱹᱨᱩᱵ ᱟᱠᱟᱫ, ᱚᱱᱟ ᱠᱷᱚᱱᱟᱜ ᱫᱚ ᱡᱚᱢ ᱠᱟᱜ ᱢᱮ ᱦᱳᱭ᱾ ᱮ ᱢᱟᱹᱭ, ᱟᱢ ᱫᱚ ᱚᱠᱟᱛᱮᱢ ᱪᱟᱞᱟᱜ ᱠᱟᱱᱟ? ᱤᱧ ᱫᱚ ᱚᱸᱰᱮ ᱡᱚᱴᱟᱣ ᱜᱤᱫᱽᱨᱟᱹ ᱚᱲᱟᱜ ᱤᱧ ᱥᱮᱱᱚᱜ ᱠᱟᱱᱟ, ᱚᱸᱰᱮ ᱦᱚᱦᱚ ᱠᱟᱫᱤᱧᱟ᱾ ᱮ ᱢᱟᱹᱭ, ᱞᱚᱜᱚᱱ ᱧᱚᱜ ᱮᱢ ᱨᱩᱣᱟᱹᱲ ᱦᱤᱡᱩᱜᱼᱟ ᱦᱟᱸᱜ᱾ ᱭᱟ ᱢᱟ, ᱱᱩᱭ ᱥᱟᱨᱚ ᱫᱚ ᱦᱤᱡᱩᱜᱼᱟ ᱥᱮ ᱮᱲᱮ ᱠᱤᱫᱤᱧᱟᱭ? ᱮᱱᱟᱝ ᱠᱷᱚᱱᱤᱧ ᱛᱟᱺᱜᱤ ᱠᱟᱫᱮ ᱫᱚ᱾ ᱮ ᱥᱟᱨᱚ, ᱵᱟᱢ ᱦᱮᱡ ᱜᱚᱫᱚᱜ ᱠᱟᱱ ᱛᱟᱦᱮᱸ ᱫᱚ? ᱵᱟᱹᱧ ᱦᱮᱡ ᱜᱚᱫᱚᱜ ᱠᱟᱱᱟ, ᱟᱫᱚ ᱚᱲᱟᱜ ᱨᱮᱱᱟᱜ ᱠᱟᱹᱢᱤ ᱠᱚ ᱠᱟᱹᱴᱤᱡ ᱪᱟᱵᱟ ᱧᱚᱜ ᱠᱟᱛᱮᱧ ᱦᱤᱡᱩᱜ ᱠᱟᱱᱟ ᱥᱮ᱾ ᱚ ᱦᱚᱸ, ᱠᱟᱹᱢᱤ ᱠᱚ ᱪᱟᱵᱟ ᱵᱟᱲᱟ ᱠᱟᱛᱮᱢ ᱦᱤᱡᱩᱜ ᱠᱟᱱᱟ ᱵᱟᱝ? ᱦᱳᱭ᱾ ᱟᱫᱚ ᱦᱳᱭ, ᱟᱞᱟᱝ ᱢᱟ ᱯᱷᱳᱱ ᱠᱚᱛᱮ ᱢᱟ ᱠᱷᱩᱵ ᱠᱚᱲᱟ ᱞᱟᱝ ᱨᱚᱯᱚᱲ ᱠᱟᱱᱟ, ᱟᱨ ᱧᱟᱯᱟᱢ ᱵᱮᱲᱟ ᱠᱚ ᱱᱚᱝᱠᱟ ᱟᱠᱟ ᱯᱟᱠᱟ ᱦᱚᱪᱚᱧ ᱠᱟᱱᱟᱢ᱾ ᱟᱫᱚ ᱵᱟᱰᱟᱭ ᱜᱮᱭᱟ ᱵᱤᱱ ᱢᱟ ᱚᱲᱟᱜ ᱨᱮ ᱠᱟᱹᱢᱤ ᱦᱚᱲ ᱮᱠᱞᱟ ᱜᱮ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱩᱱᱤ ᱢᱟ ᱠᱚᱲᱟ ᱦᱚᱯᱚᱱᱟᱜ ᱠᱟᱹᱢᱤᱭᱟ᱾ ᱦᱳᱭ᱾ ᱟᱨ ᱤᱧ ᱢᱟ ᱡᱚᱛᱚ ᱠᱩᱲᱤ ᱦᱚᱯᱚᱱᱟᱜ ᱤᱧ ᱮᱠᱞᱟ ᱛᱮᱜᱮ ᱠᱟᱹᱢᱤ ᱦᱩᱭᱟᱹᱧᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱟᱫᱚ᱾ ᱮ ᱥᱟᱨᱚ, ᱟᱫᱚ ᱪᱮᱫ ᱤᱧ ᱞᱟᱹᱭᱟ, ᱯᱷᱳᱱ ᱠᱚᱛᱮ ᱢᱟ ᱡᱚᱛᱚᱣᱟᱜ ᱞᱟᱝ ᱨᱚᱯᱚᱲ ᱪᱟᱵᱟ ᱟᱠᱟᱱᱟ᱾ ᱟᱫᱚ ᱚᱠᱛᱚ ᱠᱚ ᱪᱮᱫᱟᱜ ᱞᱟᱝ ᱯᱚᱞᱚᱢᱟ, ᱚᱱᱟᱛᱤᱧ ᱢᱮᱱᱮᱫᱼᱟ, ᱪᱚᱞᱚ ᱞᱚᱜᱚᱱ ᱠᱚᱜᱼᱟ ᱞᱟᱝ᱾ ᱦᱳᱭ, ᱛᱚᱵᱮ ᱪᱚᱞᱚ ᱞᱚᱜᱚᱱ᱾ ᱦᱳᱭ, ᱤᱱᱟᱹ ᱠᱷᱟᱱ ᱫᱚ ᱟᱢ ᱦᱚᱸ ᱞᱚᱜᱚᱱ ᱫᱷᱟᱨᱟ ᱚᱲᱟᱜ ᱮᱢ ᱨᱩᱣᱟᱹᱲᱟ ᱥᱮ? ᱦᱳᱭ᱾ ᱦᱳᱭ, ᱫᱮᱞᱟ᱾ ᱮ ᱱᱟ, ᱱᱩᱭ ᱢᱟ ᱢᱚᱱᱳᱡᱽ ᱠᱟᱱᱟᱭ᱾ ᱟᱨ ᱱᱩᱭ ᱠᱩᱲᱤ ᱫᱚ ᱚᱠᱚᱭ ᱠᱩᱲᱤ ᱠᱟᱱᱟᱭ? ᱛᱤ ᱥᱟᱯᱟᱵ ᱠᱟᱛᱮ ᱠᱤᱱ ᱥᱮᱱᱚᱜ ᱠᱟᱱᱟ? ᱛᱤᱨᱮ ᱦᱤᱡᱩᱜᱼᱟᱭ? ᱦᱮᱡ ᱦᱚᱸ ᱵᱟᱭ ᱦᱮᱡ ᱦᱚᱫᱚᱜ ᱠᱟᱱᱟ᱾ ᱤᱧ ᱫᱚ ᱦᱮᱱᱟᱝ ᱨᱤᱧ ᱦᱮᱡ ᱟᱠᱟᱱᱟ᱾ ᱮ ᱥᱟᱨᱚ, ᱛᱤᱨᱮᱢ ᱦᱮᱡ ᱟᱠᱟᱱᱟ? ᱦᱮᱱᱟᱝ ᱨᱤᱧ ᱦᱮᱡ ᱟᱠᱟᱱᱟ, ᱛᱤᱨᱤᱧ ᱦᱮᱡ ᱟᱠᱟᱱᱟ᱾ ᱭᱟ ᱢᱟᱭᱟ, ᱵᱟᱹᱭ ᱵᱟᱹᱭ ᱛᱮ ᱟᱣᱟᱡᱽ ᱢᱟ ᱟᱹᱰᱤ ᱪᱮᱫ ᱢᱚᱴᱟᱜ ᱠᱟᱱ ᱛᱟᱢ ᱫᱚ, ᱠᱟᱛᱷᱟ ᱪᱮᱫ? ᱢᱚᱴᱟᱜ ᱠᱟᱱ ᱛᱤᱧᱟ? ᱟᱫᱚ ᱵᱟᱢ ᱴᱷᱤᱠᱟᱹ ᱫᱟᱲᱮᱭᱟᱜ ᱠᱟᱱᱟ, ᱢᱚᱴᱟᱜ ᱠᱟᱱ ᱛᱤᱧᱟ ᱥᱮ ᱱᱟᱱᱦᱟᱜ ᱠᱟᱱ ᱛᱤᱧᱟ ᱟᱣᱟᱡᱽ ᱫᱚ? ᱭᱟ ᱦᱳᱭ, ᱟᱸᱡᱚᱢ ᱢᱮ, ᱮᱱᱟᱝ ᱨᱮᱢ ᱦᱮᱡ ᱟᱠᱟᱱ ᱨᱮᱦᱚᱸ ᱱᱚᱜᱼᱚᱭ ᱦᱮᱡ ᱮᱱ ᱫᱚ, ᱪᱮᱫ ᱚᱱᱟ ᱫᱚᱢ ᱨᱟᱹᱜᱤᱜ ᱠᱟᱱᱟ, ᱞᱟᱹᱭ ᱢᱮᱥᱮ? ᱞᱟᱹᱭ ᱢᱮᱥᱮ, ᱤᱱ ᱦᱤᱞᱳᱜ ᱫᱚ ᱩᱱᱤ ᱫᱚ ᱚᱠᱚᱭ ᱠᱟᱱ ᱛᱟᱦᱮᱸᱫ ᱮ? ᱤᱱ ᱦᱤᱞᱳᱜ ᱚᱠᱚᱭ? ᱚᱠᱚᱭ? ᱩᱱᱤ ᱡᱮ ᱩᱱᱤ ᱥᱟᱶ ᱨᱚᱯᱚᱲ ᱠᱟᱱ ᱛᱟᱦᱮᱸᱫ ᱫᱚ᱾ ᱵᱟᱢ ᱴᱷᱤᱠᱟᱹᱭᱮᱫᱼᱟ? ᱦᱮᱸ, ᱩᱱᱤ ᱫᱚ ᱪᱤᱞᱤ ᱦᱚᱸ ᱵᱟᱝᱟ, ᱱᱚᱝᱠᱟ ᱜᱤᱧ ᱨᱚᱯᱚᱲ ᱠᱟᱱ ᱛᱟᱦᱮᱸᱫ᱾ ᱚᱱᱟ ᱮᱲᱮ ᱠᱟᱛᱷᱟ ᱤᱧ ᱴᱷᱮᱱ ᱫᱚ ᱟᱞᱚᱢ ᱞᱟᱹᱭᱟ, ᱵᱩᱡᱷᱟᱹᱣ ᱠᱮᱜᱼᱟᱢ? ᱦᱟᱹᱱᱤ ᱱᱩᱭ ᱥᱟᱞᱟᱜ ᱨᱚᱯᱚᱲᱟ, ᱟᱫᱚ ᱤᱧ ᱴᱷᱮᱱ ᱫᱚᱢ ᱞᱟᱹᱭᱟ, ᱵᱟᱝᱟ, ᱵᱟᱹᱧ ᱨᱚᱯᱚᱲ ᱠᱟᱱᱟ᱾ ᱤᱧ ᱞᱟᱹᱭᱟᱢ ᱠᱟᱱᱟ, ᱩᱱᱤ ᱥᱟᱞᱟᱜ ᱫᱚ ᱵᱟᱹᱧ ᱨᱚᱯᱚᱲ ᱠᱟᱱᱟ, ᱤᱧ ᱫᱚ ᱟᱢ ᱜᱤᱧ ᱫᱩᱞᱟᱹᱲᱮᱫ ᱢᱮ ᱫᱚ᱾ ᱮᱲᱮ ᱠᱟᱛᱷᱟ ᱫᱚ ᱤᱧ ᱩᱱᱟᱹᱜ ᱞᱟᱹᱭᱟᱹᱧ ᱵᱩᱡᱷᱟᱹᱣ ᱠᱮᱭᱟ᱾ ᱤᱭᱟᱹ, ᱪᱮᱫ ᱮᱲᱮ ᱠᱟᱛᱷᱟ ᱫᱚ? ᱤᱧ ᱞᱟᱹᱭᱟᱢ ᱠᱟᱱ ᱫᱚ, ᱤᱧ ᱫᱚ ᱟᱢ ᱜᱤᱧ ᱫᱩᱞᱟᱹᱲᱮᱫ ᱢᱮᱭᱟ᱾ ᱵᱟᱝᱟ, ᱤᱧ ᱫᱚ ᱵᱟᱢ ᱫᱩᱞᱟᱹᱲᱤᱧ ᱠᱟᱱᱟ᱾ ᱛᱚᱵᱮ ᱤᱧ ᱡᱩᱫᱤᱢ ᱫᱩᱞᱟᱹᱲ ᱠᱮᱭᱟ ᱠᱷᱟᱱ ᱩᱱᱤ ᱠᱩᱲᱤ ᱥᱟᱞᱟᱜ ᱪᱮᱫ ᱮᱢ ᱨᱚᱯᱚᱲ ᱠᱟᱱ ᱛᱟᱦᱮᱸ, ᱞᱟᱹᱭ ᱢᱮᱥᱮ? ᱤᱭᱟᱹ, ᱢᱟᱥᱮ, ᱟᱸᱡᱚᱢ ᱢᱮ᱾ ᱠᱟᱹᱴᱤᱡ ᱢᱮ᱾ ᱭᱟ, ᱩᱱᱤ ᱫᱚ ᱜᱟᱛᱮ ᱜᱮ ᱚᱱᱠᱟ᱾ ᱪᱮᱫ ᱜᱟᱛᱮ? ᱪᱮᱫ ᱜᱟᱛᱮ? ᱠᱩᱲᱤ ᱥᱟᱞᱟᱜ ᱦᱚᱸ ᱜᱟᱛᱮ? ᱤᱧ ᱵᱟᱫ ᱠᱟᱛᱮ ᱟᱨᱦᱚᱸ ᱢᱮᱱᱟᱜ ᱠᱚ ᱛᱟᱢᱟ ᱥᱮ? ᱥᱟᱹᱨᱤ ᱠᱟᱛᱷᱟ ᱞᱟᱹᱭ ᱢᱮ᱾ ᱪᱮᱫ ᱮᱢ ᱛᱷᱤᱨ ᱠᱟᱱᱟ? ᱮᱱᱟᱝ ᱠᱷᱚᱱᱤᱧ ᱠᱩᱞᱤ ᱢᱮ, ᱵᱟᱨ ᱵᱟᱨ ᱵᱟᱢ ᱞᱟᱹᱭ ᱫᱟᱲᱮᱭᱟᱹᱧ ᱠᱟᱱᱟ ᱵᱟ? ᱭᱟ, ᱦᱳᱭ, ᱢᱮᱱᱟᱜ ᱠᱚᱛᱤᱧᱟ᱾ ᱮ ᱢᱚᱱᱳᱡᱽ, ᱤᱧ ᱪᱮᱫ ᱛᱮ ᱟᱢ ᱵᱟᱹᱧ ᱠᱩᱲᱟᱹᱣ ᱠᱟᱜ ᱢᱮ ᱛᱮ ᱞᱟᱹᱭ ᱢᱮᱥᱮ, ᱟᱢ ᱱᱚᱝᱠᱟᱱ ᱠᱟᱛᱷᱟᱢ ᱟᱸᱡᱚᱢᱟᱹᱧ ᱠᱟᱱᱟ? ᱭᱟ, ᱦᱳᱭ, ᱤᱧ ᱫᱚ ᱟᱢ ᱥᱟᱞᱟᱜ ᱫᱚ ᱥᱩᱫᱷᱩ ᱴᱟᱭᱤᱢ ᱯᱟᱥ ᱤᱧ ᱨᱚᱯᱚᱲ ᱠᱟᱱ ᱛᱟᱦᱮᱸᱫ᱾ ᱟᱢ ᱡᱟᱦᱟᱸ ᱨᱮᱜᱮᱢ ᱞᱟᱹᱭ ᱠᱟᱜ, ᱤᱧ ᱚᱸᱰᱮ ᱜᱤᱧ ᱦᱮᱡ ᱟᱠᱟᱱᱟ᱾ ᱟᱢ ᱡᱟᱦᱟᱸ ᱛᱤᱱ ᱨᱮ ᱡᱟᱦᱟᱱᱟᱜ ᱜᱮᱢ ᱠᱩᱞᱤ ᱠᱤᱫᱤᱧᱟ, ᱤᱧ ᱚᱱᱟ ᱜᱤᱧ ᱮᱢ ᱠᱟᱜ ᱢᱮᱭᱟ᱾ ᱢᱮᱱᱠᱷᱟᱱ ᱱᱤᱛᱚᱜ ᱪᱮᱫ ᱠᱷᱟᱹᱛᱤᱨ ᱞᱟᱹᱭ ᱢᱮ? ᱤᱧ ᱵᱟᱹᱜᱤᱭᱟᱛᱮ ᱨᱮᱦᱚᱸ ᱟᱢ ᱟᱨ ᱩᱱᱤ ᱥᱟᱞᱟᱜ ᱨᱚᱯᱚᱲ ᱠᱟᱱᱟ᱾ ᱭᱟ, ᱦᱳᱭ, ᱨᱚᱯᱚᱲ ᱠᱟᱹᱱᱟᱹᱧ, ᱟᱢ ᱥᱟᱞᱟᱜ ᱫᱚ ᱴᱟᱭᱤᱢ ᱯᱟᱥ ᱤᱧ ᱨᱚᱯᱚᱲ ᱠᱟᱱᱟ᱾ ᱮ ᱢᱚᱱᱳᱡᱽ, ᱤᱧ ᱵᱟᱹᱜᱤᱭᱟᱛᱮ ᱟᱞᱚᱢ ᱪᱟᱞᱟᱜᱼᱟ, ᱤᱧ ᱫᱚ ᱟᱨᱠᱤᱧ ᱜᱚᱡ ᱩᱛᱟᱹᱨᱚᱜᱼᱟ᱾ ᱢᱤᱫ ᱚᱪᱚᱜ ᱢᱮᱧ ᱢᱮᱛᱟᱢ ᱠᱟᱱᱟ, ᱤᱧ ᱫᱚ ᱟᱢ ᱥᱟᱞᱟᱜ ᱫᱚ ᱥᱩᱫᱷᱩ ᱴᱟᱭᱤᱢ ᱯᱟᱥ ᱤᱧ ᱨᱚᱯᱚᱲ ᱠᱟᱱ ᱛᱟᱦᱮᱸᱫ᱾ ᱫᱩ, ᱟᱢ ᱦᱚᱸ ᱟᱢᱟᱜ ᱦᱚᱨ ᱧᱮᱞ ᱛᱟᱢ, ᱤᱧ ᱩᱴᱷᱟᱹᱣ ᱮᱱᱟᱹᱧ᱾ ᱛᱤᱱᱟᱹᱜ ᱵᱮᱥᱤᱧ ᱧᱟᱢ ᱞᱮᱫᱮ ᱛᱟᱦᱮᱸᱫ ᱢᱚᱱᱳᱡᱽ, ᱤᱧᱟᱹᱜ ᱢᱚᱱᱮ ᱠᱷᱚᱱ ᱵᱟᱹᱲᱛᱤ ᱟᱡ ᱤᱧ ᱫᱩᱞᱟᱹᱲᱟᱭ ᱛᱟᱦᱮᱸᱫ᱾ ᱢᱮᱱᱠᱷᱟᱱ ᱱᱤᱛᱚᱜ ᱩᱱᱤ ᱤᱧ ᱵᱟᱹᱜᱤ ᱦᱚᱴᱚ ᱠᱟᱛᱮ ᱪᱟᱞᱟᱣᱮᱱᱟ᱾ ᱤᱧᱟᱹᱜ ᱠᱟᱛᱷᱟ ᱦᱚᱸ ᱵᱟᱭ ᱟᱸᱡᱚᱢ ᱞᱮᱫᱼᱟ᱾ ᱱᱩᱭ ᱠᱩᱲᱤ ᱜᱤᱫᱽᱨᱟᱹ ᱢᱟ ᱡᱟᱦᱟᱸ ᱛᱤᱱ ᱨᱮ ᱡᱟᱦᱟᱸ ᱥᱮᱱ ᱤᱧ ᱪᱟᱞᱟᱜᱼᱟ, ᱨᱚᱲ ᱫᱟᱨᱟᱢᱟᱹᱧᱟ ᱡᱮ, "ᱮ ᱵᱟ, ᱚᱠᱟᱛᱮᱢ ᱪᱟᱞᱟᱜ ᱠᱟᱱᱟ?" ᱛᱮᱦᱮᱧ ᱢᱟ ᱪᱮᱫ ᱦᱚᱸ ᱵᱟᱭ ᱨᱚᱲ ᱞᱮᱫ᱾ ᱦᱟᱯᱮ ᱥᱮ ᱪᱮᱫ ᱮ ᱪᱤᱠᱟᱹᱭᱮᱱᱟ? ᱛᱮᱦᱮᱧ ᱢᱟ ᱨᱚᱲ ᱦᱚᱸ ᱵᱟᱭ ᱨᱚᱲ ᱞᱮᱫ ᱫᱚ, ᱦᱟᱯᱮᱧ ᱠᱩᱞᱤ ᱟᱹᱜᱩ ᱞᱮᱜᱮ᱾ ᱢᱟᱹᱭ? ᱮ ᱢᱟᱹᱭ? ᱦᱮᱸ ᱵᱟ᱾ ᱪᱮᱫ ᱮᱢ ᱪᱤᱠᱟᱹᱭᱮᱫᱼᱟ? ᱪᱮᱫ ᱦᱚᱸ ᱵᱟᱝᱟ᱾ ᱡᱷᱤᱡ ᱢᱮᱥᱮ᱾ ᱦᱳᱭ, ᱡᱷᱤᱡ᱾ ᱪᱮᱫ ᱮᱢ ᱪᱤᱠᱟᱹᱭᱟ ᱢᱟᱹᱭ ᱚᱲᱟᱜ ᱵᱷᱤᱛᱤᱨ ᱨᱮ? ᱪᱮᱫ ᱦᱚᱸ ᱵᱟᱝ᱾ ᱪᱮᱫ ᱦᱚᱸ ᱵᱟᱝᱟ? ᱦᱟᱸᱰᱮᱢ ᱧᱟᱢ ᱞᱮᱫᱤᱧᱟ, ᱪᱮᱫ ᱦᱚᱸ ᱵᱟᱢ ᱨᱚᱲ ᱞᱮᱭᱟ, ᱰᱟᱭᱨᱮᱠᱴ ᱚᱲᱟᱜ ᱦᱮᱡ ᱠᱟᱛᱮᱢ ᱥᱤᱧ ᱯᱚᱴᱚᱢ ᱮᱱᱟ᱾ ᱮ ᱵᱟ, ᱪᱮᱫ ᱦᱚᱸ ᱵᱟᱝ ᱚᱱᱠᱟ ᱫᱚ᱾ ᱭᱟ ᱢᱟ, ᱱᱩᱭ ᱠᱩᱲᱤ ᱜᱤᱫᱽᱨᱟᱹ ᱫᱚ ᱪᱤᱠᱟᱹᱭᱮᱱᱟ? ᱡᱟᱣ ᱠᱷᱚᱱ ᱢᱟ ᱟᱹᱰᱤ ᱟᱹᱨᱩ ᱜᱤᱧ ᱵᱩᱡᱷᱟᱹᱣᱮᱫ ᱠᱟᱱ ᱫᱚ᱾ ᱦᱟᱯᱮ, ᱡᱟᱦᱟᱸ ᱜᱚᱫ ᱟᱠᱟᱱ ᱜᱮ, ᱤᱧ ᱫᱩᱧ ᱪᱟᱞᱟᱣ ᱞᱮᱱ ᱜᱮ᱾ ᱪᱮᱞᱮ ᱨᱩᱵᱤ? ᱦᱳᱭ ᱭᱟ ᱢᱚᱱᱳᱡᱽ, ᱦᱮᱡ ᱮᱱᱟ ᱵᱟ? ᱭᱟ ᱦᱳᱭ, ᱟᱨ ᱠᱚ ᱠᱚᱲᱟ ᱵᱟᱠᱚ ᱦᱮᱡ ᱟᱠᱟᱱᱟ? ᱭᱟ ᱦᱳᱭ, ᱟᱨ ᱠᱚ ᱠᱚᱲᱟ ᱵᱟᱠᱚ ᱦᱮᱡ ᱟᱠᱟᱱᱟ ᱯᱟᱨᱟ᱾ ᱚ ᱦᱚᱸ᱾ ᱭᱟ, ᱤᱧ ᱱᱚᱣᱟ ᱯᱷᱨᱤ ᱯᱷᱟᱭᱟᱨ ᱠᱷᱮᱞ ᱠᱚᱛᱮ ᱟᱫᱚ ᱵᱳᱨ ᱜᱤᱧ ᱵᱩᱡᱷᱟᱹᱣ ᱠᱮᱜᱼᱟ᱾ ᱟᱫᱚ ᱚᱱᱟ ᱛᱟᱥ ᱠᱷᱮᱞ ᱨᱮ ᱡᱟᱦᱟᱸ ᱢᱚᱡᱟ ᱢᱮᱱᱟᱜᱼᱟ, ᱟᱫᱚ ᱦᱩᱱᱟᱹᱝ ᱟᱨ ᱵᱟᱨ ᱦᱚᱲ ᱠᱤ ᱟᱨ ᱯᱩᱱ ᱦᱚᱲ ᱠᱚ ᱦᱮᱡ ᱞᱮᱱᱠᱷᱟᱱ ᱫᱚ ᱯᱩᱨᱟᱹ ᱡᱳᱠᱟᱨ ᱵᱚᱱ ᱠᱷᱮᱞ ᱠᱮᱭᱟ ᱭᱟ᱾ ᱭᱟ, ᱚᱱᱟ ᱜᱮᱛᱚ, ᱟᱫᱚ ᱠᱚᱲᱟ ᱠᱚ ᱵᱟᱯᱮ ᱦᱤᱡᱩᱜ ᱠᱟᱱᱛᱮ ᱤᱧ ᱦᱚᱸ ᱟᱫᱚ ᱮᱠᱞᱟ ᱫᱚ ᱪᱤᱠᱟᱹᱢ ᱠᱷᱮᱞᱟ, ᱚᱱᱟᱛᱮ ᱱᱟᱰᱮ ᱯᱷᱨᱤ ᱯᱷᱟᱭᱟᱨ ᱠᱷᱮᱞ ᱤᱧ ᱪᱷᱩᱴᱟᱹᱣ ᱟᱠᱟᱱᱟ᱾ ᱚ ᱦᱚᱸ᱾ ᱦᱮᱸ ᱢᱚᱱᱳᱡᱽ᱾ ᱦᱳᱭ ᱭᱟ᱾ ᱭᱟ, ᱪᱮᱫ ᱢᱟᱥᱮ? ᱦᱮᱸ᱾ ᱭᱟ, ᱟᱫᱚ ᱩᱱᱤ ᱥᱟᱨᱚ ᱛᱟᱹᱵᱤᱱ ᱫᱚᱵᱤᱱ ᱠᱟᱛᱷᱟᱜ ᱠᱟᱱᱟ ᱥᱮ ᱵᱟᱝᱟ? ᱭᱟ, ᱥᱟᱨᱚ ᱢᱟ ᱦᱚᱞᱟ ᱪᱟᱞᱟᱣ ᱧᱤᱫᱟᱹ᱾ ᱦᱮᱸ᱾ ᱭᱟ, ᱢᱚᱬᱮ ᱫᱷᱟᱣ, ᱢᱚᱬᱮ ᱫᱷᱟᱣ ᱯᱷᱳᱱ ᱟᱠᱟᱫ᱾ ᱭᱟ᱾ ᱤᱧ ᱢᱟ ᱤᱱᱟᱹ ᱛᱮᱢᱟᱧ ᱡᱟᱹᱯᱤᱫ ᱠᱮᱫ, ᱥᱮᱛᱟᱜ ᱵᱮᱨᱮᱫ ᱠᱟᱛᱮ ᱧᱮᱞᱮᱫ ᱦᱟᱱᱮ ᱢᱚᱬᱮ ᱫᱷᱟᱣ ᱯᱷᱳᱱ ᱟᱠᱟᱫ᱾ ᱮ ᱨᱚᱵᱤ᱾ ᱦᱮᱸ? ᱭᱟ, ᱟᱫᱚ ᱤᱧ ᱫᱚ ᱥᱟᱨᱚ ᱥᱟᱞᱟᱜ ᱫᱚ ᱵᱟᱹᱧ ᱨᱚᱯᱚᱲ ᱠᱟᱱᱟ ᱭᱟ᱾ ᱥᱟᱨᱚ ᱥᱟᱞᱟᱜ ᱫᱚ ᱵᱟᱢ ᱨᱚᱯᱚᱲ ᱠᱟᱱᱟ? ᱤᱧ ᱥᱟᱨᱚ ᱥᱟᱞᱟᱜ ᱵᱟᱹᱧ ᱨᱚᱯᱚᱲ ᱠᱟᱱᱟ᱾ ᱭᱟ, ᱛᱚᱵᱮ ᱚᱱᱟ ᱠᱷᱟᱹᱛᱤᱨ ᱜᱮ ᱦᱚᱞᱟ ᱟᱹᱭᱩᱵ ᱫᱚ ᱯᱷᱳᱱᱟᱹᱧ ᱠᱟᱱ ᱛᱟᱦᱮᱸᱫ ᱥᱮ ᱪᱮᱫ? फोन आया है। आपका फोन बज रहा है, टिड़िंग टिड़िंग बोल रहा है आपसे। वो कुछ चिल्ला रहा है, तो परेशान नहीं हो, उठा लो। ᱭᱟ, ᱵᱟᱝ ᱤᱧ ᱞᱟᱹᱭᱟᱢ ᱠᱟᱱ ᱫᱚ, ᱤᱧ ᱩᱱᱤ ᱥᱟᱞᱟᱜ ᱫᱚ ᱵᱟᱝ ᱠᱟᱛᱷᱟᱜ ᱥᱟᱱᱟᱧ ᱠᱟᱱᱟ᱾ ᱭᱟ, ᱱᱤᱛᱚᱜ ᱫᱚ ᱤᱧ ᱫᱚ ᱯᱟᱨᱚ ᱥᱟᱞᱟᱜ ᱤᱧ ᱠᱟᱛᱷᱟᱜ ᱠᱟᱱᱟ᱾ ग्रीन बटन को दबाते हैं। ᱯᱟᱨᱚ ᱥᱟᱞᱟᱜ ᱮᱢ ᱠᱟᱛᱷᱟᱜ ᱠᱟᱱᱟ? उठा ले फोन, हेलो। ᱭᱟ, ᱢᱟ᱾ फोन उठा ले। ᱯᱟᱨᱚ ᱥᱟᱞᱟᱜ ᱮᱢ ᱠᱟᱛᱷᱟᱜ ᱠᱟᱱᱟ, ᱥᱟᱨᱚ ᱫᱚᱢ ᱨᱤᱡᱮᱠᱴ ᱠᱮᱫᱮᱭᱟ᱾ ᱥᱟᱨᱚ ᱫᱚᱧ ᱨᱤᱡᱮᱠᱴ ᱠᱮᱫᱮᱭᱟ᱾ ᱭᱟ, ᱟᱹᱰᱤ ᱠᱚᱰᱨᱟ ᱠᱚᱲᱟ ᱫᱮ ᱟᱢ ᱢᱮ᱾ ᱢᱚᱱᱳᱡᱽ ᱢᱟ ᱯᱷᱳᱱ ᱦᱚᱸ ᱵᱟᱭ ᱨᱤᱥᱤᱵᱷ ᱮᱫ ᱛᱤᱧᱟ᱾ ᱦᱟᱯᱮ ᱨᱩᱵᱤᱧ ᱯᱷᱳᱱᱟᱭ ᱜᱮ ᱥᱮ ᱠᱩᱞᱤᱭᱮ ᱢᱚᱱᱳᱡᱽ ᱚᱠᱟᱨᱮ ᱢᱮᱱᱟᱭᱟ᱾ ᱟᱹᱰᱤ ᱦᱤᱨᱳ ᱚᱠᱚᱭᱟ ᱯᱷᱳᱱ ᱟᱹᱫᱤᱧᱟ? ᱦᱟᱱᱮ, ᱦᱟᱹᱱᱤ ᱥᱟᱨᱚᱭ ᱯᱷᱳᱱ ᱠᱮᱭᱟ᱾ ᱭᱟ, ᱟᱢ ᱵᱟᱢ ᱨᱤᱥᱤᱵᱷ ᱞᱮᱫ ᱠᱷᱟᱹᱛᱤᱨ ᱤᱧ ᱴᱷᱮᱱᱮ ᱯᱷᱳᱱ ᱠᱮᱭᱟ᱾ ᱟᱨ ᱡᱩᱫᱤ ᱤᱧ ᱚᱱᱟ ᱵᱟᱹᱧ ᱩᱴᱷᱟᱹᱣ ᱛᱟᱭᱟ ᱢᱮᱱᱠᱷᱟᱱ ᱱᱟ, ᱠᱷᱟᱨᱟᱯ ᱮ ᱢᱚᱱᱮᱭᱟ᱾ ᱮ ᱢᱚᱱᱳᱡᱽ᱾ ᱮ ᱨᱚᱵᱤ, ᱢᱟ ᱛᱚᱵᱮ ᱨᱤᱥᱤᱵᱷ ᱫᱚ ᱨᱤᱥᱤᱵᱷ, ᱠᱤᱱᱛᱩ ᱡᱟᱦᱟᱱᱟᱜ ᱜᱮᱢ ᱪᱤᱠᱟᱹ ᱠᱮᱫ, ᱠᱤᱱᱛᱩ ᱵᱨᱮᱠᱚᱯ ᱛᱟᱹᱞᱤᱧ ᱢᱮ᱾ ᱵᱨᱮᱠᱚᱯ ᱛᱟᱹᱵᱤᱱ ᱵᱟ? ᱦᱳᱭ᱾ ᱴᱷᱤᱠ ᱜᱮᱭᱟ, ᱟᱢ ᱡᱚᱠᱷᱚᱱᱮᱢ ᱢᱚᱱᱮ ᱠᱮᱴᱮᱡ ᱟᱠᱟᱫ ᱥᱟᱨᱚ ᱥᱟᱞᱟᱜ ᱵᱟᱝ ᱨᱚᱯᱚᱲᱟ, ᱴᱷᱤᱠ ᱜᱮᱭᱟ, ᱛᱚᱵᱮ ᱵᱨᱮᱠᱚᱯ ᱛᱟᱹᱵᱤᱱᱟ ᱦᱳᱭ᱾ ᱦᱮᱞᱳ᱾ ᱦᱮᱞᱳ ᱨᱚᱵᱤ, ᱢᱚᱱᱳᱡᱽ ᱥᱟᱞᱟᱜ ᱨᱚᱯᱚᱲ ᱦᱚᱪᱚᱧ ᱢᱮᱥᱮ᱾ हेलो, उठा लो, फोन आया है। आपका फोन बज रहा है, टिड़िंग टिड़िंग बोल रहा है कब से। वो कुछ चिल्ला रहा है, उसको कुछ परेशानी हो रही है, उठा लो फोन। ᱟᱢ ᱩᱱᱤ ᱡᱟᱦᱟᱸ ᱞᱮᱠᱟ ᱛᱮᱜᱮ ᱵᱨᱮᱠᱚᱯ ᱦᱚᱪᱚᱭ ᱢᱮ, ᱵᱟᱡ ᱨᱟᱦᱟ ᱦᱟᱭ, ᱩᱴᱷᱟ ᱞᱳ᱾ ᱡᱟᱦᱟᱸ ᱞᱮᱠᱟ ᱛᱮᱜᱮ ᱵᱨᱮᱠᱚᱯ ᱛᱟᱹᱵᱤᱱᱟ᱾ ᱜᱨᱤᱱ ᱵᱟᱴᱚᱱ ᱠᱚ ᱫᱟᱵᱟᱛᱮ ᱦᱟᱭ᱾ ᱴᱷᱤᱠ ᱜᱮᱭᱟ, ᱛᱚᱵᱮ ᱪᱟᱞᱟᱜ ᱢᱮ᱾ ᱢᱚᱱᱳᱡᱽ᱾ ᱚᱠᱟᱨᱮ ᱢᱮᱱᱟᱭ ᱠᱟᱫᱮᱭᱟ? ᱢᱚᱱᱳᱡᱽ ᱫᱚ ᱩᱱᱤ ᱫᱚ ᱟᱠᱚ ᱚᱲᱟᱜ ᱨᱮ ᱢᱮᱱᱟᱜ ᱟᱠᱟᱫᱮᱭᱟ᱾ ᱵᱟᱰᱟᱭᱟᱢ ᱥᱮ ᱨᱚᱵᱤ, ᱢᱚᱱᱳᱡᱽ ᱫᱚ ᱟᱫᱚ ᱤᱧ ᱥᱟᱞᱟᱜ ᱫᱚ ᱵᱟᱭ ᱨᱚᱯᱚᱲ ᱠᱟᱱᱟ᱾ ᱚᱠᱟᱨᱮ ᱢᱮᱱᱟᱭ ᱠᱟᱫᱮᱭᱟ, ᱯᱷᱳᱱ ᱠᱟᱹᱴᱤᱡ ᱤᱫᱤᱭᱟᱭ ᱢᱮᱥᱮ, ᱟᱡ ᱥᱟᱞᱟᱜ ᱤᱧ ᱨᱚᱯᱚᱲᱟ᱾ ᱟᱡ ᱢᱟ ᱤᱧᱟᱹᱜ ᱯᱷᱳᱱ ᱜᱮ ᱵᱟᱭ ᱩᱴᱷᱟᱹᱣᱮᱫ ᱛᱤᱧᱟ᱾ ᱵᱟᱰᱟᱭᱟᱢ ᱥᱮ ᱨᱚᱵᱤ, ᱢᱚᱱᱳᱡᱽ ᱥᱟᱞᱟᱜ ᱡᱩᱫᱤ ᱤᱧ ᱫᱚ ᱢᱤᱫ ᱵᱮᱲᱟ ᱵᱟᱹᱧ ᱨᱚᱯᱚᱲᱟ ᱥᱮ, ᱥᱟᱹᱨᱤ ᱞᱟᱹᱭ ᱤᱧ ᱫᱚᱧ ᱜᱩᱡ ᱩᱛᱟᱹᱨᱚᱜᱼᱟ᱾ ᱪᱮᱫ? ᱜᱩᱡ ᱩᱛᱟᱹᱨᱚᱜᱼᱟ? ᱮ ᱥᱟᱨᱚ, ᱡᱟᱦᱟᱱᱟᱜ ᱜᱮ ᱪᱤᱠᱟᱹᱭ ᱢᱮ, ᱠᱳᱱᱳ ᱜᱩᱡᱩᱜ ᱠᱟᱛᱷᱟ ᱟᱞᱚᱢ ᱞᱟᱹᱭᱟᱹᱧᱟ᱾ ᱮ ᱥᱟᱨᱚ, ᱠᱟᱛᱷᱟ ᱟᱸᱡᱚᱢ ᱢᱮ᱾ ᱪᱮᱫ ᱢᱟᱥᱮ? ᱧᱮᱞ ᱢᱮ, ᱢᱚᱱᱳᱡᱽ ᱜᱮᱥᱮ ᱟᱢ ᱵᱟᱹᱜᱤᱭᱟᱛᱮ ᱮᱴᱟᱜ ᱠᱩᱲᱤ ᱥᱟᱞᱟᱜ ᱨᱚᱯᱚᱲᱮᱱᱟ᱾ ᱮᱠᱷᱮ ᱟᱢ ᱫᱚ ᱪᱮᱫ ᱮᱢ ᱪᱤᱠᱟᱹ ᱟᱠᱟᱱ ᱛᱮ? ᱟᱨᱮ ᱟᱢ ᱦᱚᱸᱛᱚᱢ ᱪᱚᱨᱚᱠ ᱜᱮᱭᱟ, ᱟᱨ ᱟᱢ ᱦᱚᱸᱛᱚ ᱮᱴᱟᱜ ᱠᱚᱲᱟᱢ ᱨᱚᱯᱚᱲ ᱫᱟᱲᱮᱭᱟᱠᱚ ᱜᱮᱭᱟ᱾ ᱟᱢ ᱦᱚᱸ ᱛᱚ ᱮᱴᱟᱜ ᱠᱚᱲᱟ ᱧᱟᱢ ᱡᱚᱝ ᱢᱮᱥᱮ᱾ ᱤᱧ ᱫᱚ ᱟᱡ ᱜᱤᱧ ᱫᱩᱞᱟᱹᱲ ᱠᱟᱫᱮᱭᱟ ᱟᱨ ᱟᱡ ᱜᱤᱧ ᱫᱩᱞᱟᱹᱲᱮᱭᱟ᱾ ᱤᱧ ᱫᱚ ᱟᱡ ᱪᱷᱟᱲᱟ ᱛᱮᱫᱚ ᱚᱠᱚᱭ ᱦᱚᱸ ᱵᱟᱹᱧ ᱫᱩᱞᱟᱹᱲ ᱫᱟᱲᱮ ᱠᱚᱣᱟ᱾ ᱟᱡ ᱜᱮᱢ ᱫᱩᱞᱟᱹᱲ ᱠᱟᱫᱟ, ᱟᱡ ᱪᱷᱟᱲᱟ ᱚᱠᱚᱭ ᱦᱚᱸ ᱵᱟᱢ ᱫᱩᱞᱟᱹᱲ ᱠᱚᱣᱟ᱾ ᱮ ᱥᱟᱨᱚ, ᱠᱟᱛᱷᱟ ᱠᱟᱹᱴᱤᱡ ᱵᱩᱡᱷᱟᱹᱣ ᱢᱮᱥᱮ, ᱪᱮᱫᱟᱜ ᱠᱟᱛᱷᱟ ᱵᱟᱢ ᱵᱩᱡᱷᱟᱹᱣᱮᱜᱼᱟ? ᱮ ᱨᱩᱵᱤ, ᱥᱟᱹᱨᱤ ᱠᱟᱛᱷᱟᱧ ᱞᱟᱹᱭᱟ, ᱢᱚᱱᱳᱡᱽ ᱯᱷᱳᱱ ᱮᱢ ᱠᱷᱟᱱ ᱮᱢᱟᱭ ᱢᱮ, ᱟᱨ ᱵᱟᱠᱷᱟᱱ ᱫᱚ ᱪᱷᱟᱛᱚ ᱠᱷᱚᱱᱤᱧ ᱫᱚᱱᱮᱭᱟ᱾ ᱮ ᱥᱟᱨᱚ, ᱠᱟᱛᱷᱟ ᱠᱟᱹᱴᱤᱡ ᱟᱸᱡᱚᱢ ᱛᱤᱧ ᱢᱮᱥᱮ, ᱪᱷᱟᱛᱚ ᱠᱷᱚᱱ ᱫᱚ ᱟᱞᱚᱢ ᱫᱚᱱᱟ᱾ ᱮ ᱥᱟᱨᱚ, ᱧᱮᱞ ᱢᱮ ᱥᱟᱨᱚ, ᱟᱹᱵᱤᱱ ᱜᱮᱥᱮ ᱵᱟᱨ ᱥᱮᱨᱢᱟ ᱫᱩᱞᱟᱹᱲ ᱟᱛᱮ ᱢᱚᱱᱳᱡᱽ ᱟᱢ ᱫᱷᱳᱠᱟ ᱮᱢᱟᱜ ᱢᱮᱛᱮ ᱟᱢ ᱪᱷᱟᱛᱚ ᱠᱷᱚᱱᱮᱢ ᱫᱚᱱ ᱛᱮᱢ ᱜᱩᱡᱩᱜ ᱞᱟᱹᱜᱤᱫ ᱮᱢ ᱢᱚᱱᱮ ᱟᱠᱟᱫ᱾ ᱧᱮᱞ ᱢᱮ, ᱤᱧ ᱢᱤᱫᱴᱟᱝ ᱠᱩᱲᱤ ᱥᱟᱞᱟᱜ 5 ᱥᱮᱨᱢᱟᱧ ᱫᱩᱞᱟᱹᱲ ᱞᱮᱭᱟ᱾ 5 ᱥᱮᱨᱢᱟ ᱫᱩᱞᱟᱹᱲ ᱟᱛᱮ ᱩᱱᱤ ᱫᱷᱳᱠᱟ ᱮᱢᱟᱫᱤᱧ ᱛᱮ ᱤᱧᱮ ᱵᱟᱹᱜᱤᱭᱟᱫᱤᱧᱟ᱾ ᱛᱚ ᱱᱤᱛ ᱫᱷᱟᱹᱵᱤᱡ ᱤᱧ ᱟᱡ ᱠᱷᱟᱹᱛᱤᱨ ᱡᱤᱵᱚᱱ ᱟᱹᱣᱨᱤᱧ ᱮᱢ ᱛᱤᱧᱟ᱾ ᱮᱠᱷᱮᱱ ᱪᱮᱫᱟᱜ ᱠᱷᱟᱹᱛᱤᱨ ᱤᱧᱟᱹᱜ ᱡᱤᱵᱚᱱᱤᱧ ᱫᱚᱦᱚ ᱟᱠᱟᱫ ᱛᱤᱧᱟ ᱵᱟᱲᱟᱭᱟᱢ? ᱡᱮ ᱤᱧ ᱫᱮᱠᱷᱟᱣᱟᱭᱟ ᱡᱮ ᱟᱡ ᱠᱷᱚᱱ ᱦᱚᱸ ᱪᱚᱨᱚᱠ ᱠᱩᱲᱤᱧ ᱵᱟᱯᱞᱟ ᱫᱟᱲᱮᱭᱟᱜᱼᱟ ᱢᱮᱱᱛᱮ᱾ ᱟᱨ ᱧᱮᱞ ᱢᱮ ᱥᱟᱨᱚ, ᱤᱧ ᱫᱮᱠᱷᱟᱣ ᱜᱮᱭᱟ ᱱᱟ, ᱢᱤᱫ ᱫᱤᱱ ᱦᱤᱞᱳᱜ ᱤᱧ ᱫᱮᱠᱷᱟᱣ ᱜᱮᱭᱟ ᱪᱚᱨᱚᱠ ᱠᱩᱲᱤ ᱵᱟᱯᱞᱟ ᱟᱛᱮ᱾ ᱮ ᱥᱟᱨᱚ, ᱟᱢ ᱵᱮᱥ ᱵᱮᱥ ᱛᱤᱧ ᱞᱟᱹᱭᱟᱢ ᱠᱟᱱᱟ, ᱩᱱᱤ ᱵᱟᱹᱜᱤᱭᱟᱜ ᱢᱮ ᱛᱚ, ᱩᱱᱤ ᱫᱚ ᱪᱟᱞᱟᱣ ᱦᱚᱪᱚᱭ ᱢᱮ᱾ ᱟᱢ ᱦᱚᱸ ᱚᱱᱠᱟ ᱜᱮ ᱟᱡ ᱫᱮᱠᱷᱟᱣ ᱢᱮ ᱡᱮ ᱟᱡ ᱠᱷᱚᱱ ᱪᱚᱨᱚᱠ ᱠᱚᱲᱟ ᱯᱚᱴᱟᱣ ᱠᱟᱛᱮ, ᱤᱱᱟᱹ ᱠᱷᱟᱱ ᱟᱹᱵᱤᱱ ᱧᱮᱞᱛᱮ ᱟᱡ ᱠᱟᱹᱡ ᱠᱚᱥᱴᱚᱭ ᱵᱩᱡᱷᱟᱹᱣ ᱢᱟ᱾ ᱦᱮᱸ ᱨᱩᱵᱤ, ᱟᱹᱵᱤᱱ ᱢᱟ 5 ᱥᱮᱨᱢᱟ ᱫᱩᱞᱟᱹᱲ ᱥᱩᱢᱩᱝ ᱜᱮᱥᱮ, ᱟᱹᱞᱤᱧ ᱢᱟ 2 ᱥᱮᱨᱢᱟ ᱨᱮᱜᱮ ᱡᱚᱛᱚᱱᱟᱜ ᱞᱤᱧ ᱪᱟᱵᱟ ᱟᱠᱟᱫ ᱫᱚ᱾ ᱪᱮᱫ? 2 ᱥᱮᱨᱢᱟ ᱨᱮᱜᱮ ᱡᱚᱛᱚᱱᱟᱜ ᱵᱤᱱ ᱪᱟᱵᱟ ᱟᱠᱟᱫᱼᱟ? ᱭᱟ ᱢᱟ, ᱭᱟ ᱱᱩᱭ ᱥᱟᱨᱚ ᱢᱟ ᱟᱹᱰᱤ ᱠᱚᱰᱨᱟ ᱠᱟᱛᱷᱟ ᱞᱟᱹᱭ ᱫᱚ᱾ ᱭᱟ ᱢᱟ ᱟᱨ ᱪᱮᱫ ᱠᱚᱧ ᱮᱲᱮᱭᱟ? ᱥᱟᱞᱟ ᱟᱨ ᱢᱟ ᱩᱭᱦᱟᱹᱨ ᱦᱚᱸ ᱵᱟᱹᱧ ᱩᱭᱦᱟᱹᱨᱮᱜᱼᱟ᱾ ᱥᱟᱞᱟ ᱱᱩᱭ ᱢᱚᱱᱳᱡᱽ ᱡᱮ ᱱᱚᱝᱠᱟᱱ ᱡᱟᱭᱜᱟ ᱨᱮ ᱯᱷᱟᱸᱥᱟᱣ ᱦᱚᱴᱚ ᱠᱟᱹᱫᱤᱧᱟ᱾ ᱥᱟᱞᱟ ᱟᱡ ᱮ ᱫᱩᱞᱟᱹᱲ ᱛᱮ ᱵᱮᱨᱠᱚᱯᱟ, ᱱᱟᱰᱮ ᱤᱧᱮ ᱵᱮᱨᱠᱚᱯ ᱦᱚᱪᱚᱧᱟ ᱟᱡᱟᱜ ᱫᱩᱞᱟᱹᱲ᱾ ᱥᱟᱞᱟ ᱪᱮᱫ ᱤᱧ ᱪᱤᱠᱟᱹᱛᱮ ᱵᱮᱨᱠᱚᱯ ᱦᱚᱪᱚᱭᱟ? ᱵᱟᱝᱟ, ᱤᱧ ᱦᱚᱸ ᱡᱟᱦᱟᱱᱟᱜ ᱠᱚᱜᱮ ᱮᱲᱮ ᱠᱟᱛᱷᱟ ᱞᱟᱹᱭ ᱦᱩᱭᱤᱧᱟ, ᱟᱨ ᱵᱟᱝᱠᱷᱟᱱ ᱵᱟᱝ ᱜᱟᱱᱚᱜᱼᱟ᱾ ᱦᱟᱯᱮ, ᱤᱧ ᱦᱚᱸ ᱢᱚᱴᱟ ᱢᱚᱴᱟ ᱧᱚᱜ ᱤᱧ ᱞᱟᱹᱭ ᱞᱮᱱ ᱜᱮ, ᱤᱱᱟᱹ ᱠᱷᱟᱱ ᱫᱚ ᱯᱟᱪᱮ ᱭᱟ ᱵᱟᱭ ᱵᱩᱡᱩᱜᱼᱟ ᱭᱟ, ᱟᱨ ᱵᱟᱝᱠᱷᱟᱱ ᱵᱩᱡᱽ ᱟᱠᱟᱱ ᱨᱮᱜᱮ ᱱᱟᱜ ᱠᱟᱛᱷᱟ ᱜᱮ ᱰᱟᱢᱟᱰᱩᱞᱩᱜᱼᱟ᱾ ᱦᱟᱯᱮ, ᱤᱧ ᱦᱚᱸ ᱮᱲᱮ ᱠᱟᱛᱷᱟᱧ ᱞᱟᱹᱭ ᱞᱮᱜᱮ᱾ ᱧᱮᱞ ᱢᱮ, ᱧᱮᱞ ᱢᱮ ᱥᱟᱨ, ᱟᱹᱵᱤᱱ ᱜᱮᱥᱮ 2 ᱥᱮᱨᱢᱟ ᱵᱤᱱ ᱫᱩᱞᱟᱹᱲ ᱠᱮᱫ ᱛᱮ ᱡᱷᱚᱛᱚᱱᱟᱜ ᱵᱤᱱ ᱪᱟᱵᱟ ᱠᱮᱜᱼᱟ᱾ ᱮᱠᱮ ᱟᱹᱞᱤᱧ ᱦᱚᱸ ᱚᱱᱟ 5 ᱥᱮᱨᱢᱟ ᱞᱤᱧ ᱫᱩᱞᱟᱹᱲ ᱞᱮᱫ ᱫᱚ, ᱚᱱᱟ 5 ᱥᱮᱨᱢᱟ ᱫᱩᱞᱟᱹᱲ ᱵᱷᱤᱛᱤᱨ ᱨᱮ ᱟᱹᱞᱤᱧ ᱦᱚᱸ ᱡᱷᱚᱛᱚᱱᱟᱜ ᱞᱤᱧ ᱪᱟᱵᱟ ᱞᱮᱜᱼᱟ᱾ ᱟᱫᱚ ᱚᱱᱮ ᱚᱱᱠᱟ ᱡᱚᱛᱚᱱᱟᱜ ᱪᱟᱵᱟ ᱠᱟᱛᱮ ᱨᱮᱦᱚᱸ ᱵᱟᱹᱜᱤ ᱦᱚᱴᱚ ᱟᱹᱫᱤᱧᱟ, ᱟᱫᱚ ᱪᱮᱫ ᱤᱧ ᱪᱤᱠᱟᱹᱭᱟ ᱢᱟᱥᱮ? ᱮ ᱥᱟᱨᱚ, ᱧᱮᱞ ᱢᱮ, ᱟᱢᱤᱧ ᱞᱟᱹᱭᱟᱢ ᱠᱟᱱᱟ, ᱩᱱᱤ ᱢᱚᱱᱳᱡᱮ ᱵᱟᱹᱜᱤᱭᱟᱫ ᱢᱮᱭᱟ ᱛᱚ, ᱟᱢ ᱦᱚᱸ ᱯᱟᱨᱮᱧ ᱞᱟᱹᱭᱟᱫ ᱢᱮᱭᱟ, ᱟᱡ ᱠᱷᱚᱱ ᱪᱚᱨᱚᱠ ᱠᱚᱲᱟ ᱟᱢ ᱯᱚᱴᱟᱣ ᱠᱟᱛᱮ ᱫᱮᱠᱷᱟᱣ ᱢᱮᱥᱮ, ᱤᱱᱟᱹ ᱠᱷᱟᱱ ᱯᱟᱥᱛᱟᱣ ᱧᱚᱜᱚᱜᱼᱟᱭ᱾ ᱟᱨ ᱪᱮᱫ ᱢᱟᱥᱮ, ᱡᱟᱦᱟᱱᱟᱜ ᱜᱮᱢ ᱪᱤᱠᱟᱹ ᱠᱮᱫ, ᱮᱠᱮ ᱜᱩᱡ ᱛᱮᱫ ᱟᱞᱚᱢ ᱜᱩᱡᱩᱜᱼᱟ᱾ ᱦᱳᱭ, ᱦᱳᱭ, ᱦᱮᱸ, ᱜᱩᱡ ᱛᱮ ᱟᱞᱚᱢ ᱜᱩᱡᱩᱜᱼᱟ᱾ ᱥᱟᱹᱨᱤ ᱥᱟᱹᱨᱤ ᱠᱟᱛᱷᱟᱧ ᱞᱟᱹᱭᱟᱢ ᱠᱟᱱᱟ ᱥᱟᱨᱚ, ᱚᱱᱠᱟ ᱛᱤᱥ ᱨᱮᱦᱚᱸ ᱚᱱᱠᱟᱱ ᱵᱷᱩᱞ ᱟᱞᱚᱢ ᱠᱟᱹᱢᱤᱭᱟ᱾ ᱟᱢ ᱟᱞᱚᱢ ᱜᱩᱡᱩᱜᱼᱟ ᱢᱚᱱᱳᱡᱽ ᱠᱷᱟᱹᱛᱤᱨ᱾ ᱦᱳᱭ, ᱤᱧ ᱫᱚᱦᱚᱭᱮᱫᱼᱟ, ᱦᱮᱸ? ᱟᱨ ᱚᱱᱮ ᱚᱱᱠᱟᱧ ᱞᱟᱹᱭᱟᱢ ᱢᱮ ᱫᱚ, ᱟᱢ ᱦᱚᱸ ᱫᱮᱠᱷᱟᱣ ᱢᱮ ᱟᱡ ᱠᱷᱚᱱ ᱪᱚᱨᱚᱠ ᱠᱚᱲᱟ ᱯᱚᱴᱟᱣ ᱠᱟᱛᱮ᱾ ᱫᱚᱦᱚᱭᱮᱫ ᱟᱹᱧ, ᱦᱳᱭ᱾ ᱦᱳᱭ, ᱢᱟ ᱛᱚᱵᱮ ᱫᱚᱦᱚᱭᱮᱫ ᱟᱹᱧ᱾ ᱭᱟ, ᱢᱟᱥᱮ, ᱢᱟᱥᱮ᱾ ᱭᱟ, ᱢᱤᱫᱴᱟᱝ ᱫᱩᱞᱟᱹᱲ ᱥᱟᱹᱜᱟᱹᱭ ᱨᱟᱹᱯᱩᱫ ᱠᱷᱟᱹᱛᱤᱨ, ᱭᱟ, ᱛᱤᱱᱟᱹᱜ ᱮᱲᱮ ᱠᱟᱛᱷᱟ ᱞᱟᱹᱭ ᱦᱩᱭ ᱟᱹᱫᱤᱧᱟ᱾ ᱭᱟ, ᱤᱧ ᱱᱚᱝᱠᱟᱱ ᱮᱲᱮ ᱠᱟᱛᱷᱟᱧ ᱞᱟᱹᱭ ᱠᱮᱜᱼᱟ, ᱡᱮ ᱮᱱᱛᱮ ᱥᱟᱹᱨᱤ ᱜᱮ ᱚᱱᱟ ᱤᱧᱟᱹᱜ ᱞᱟᱭᱤᱯᱷ ᱨᱮ ᱜᱷᱚᱴᱚᱱᱟ ᱦᱩᱭ ᱟᱠᱟᱱ᱾ ᱭᱟ, ᱢᱟᱥᱮ, ᱥᱟᱞᱟ ᱚᱱᱟ ᱠᱚ ᱮᱲᱮ ᱠᱚ ᱠᱟᱛᱷᱟᱧ ᱞᱟᱹᱭ ᱠᱮᱫ ᱠᱷᱟᱱ, ᱭᱟ, ᱤᱧᱟᱹᱜ ᱵᱷᱚᱵᱤᱥᱥᱚᱛ ᱠᱟᱛᱷᱟ ᱦᱚᱸᱧ ᱪᱤᱱᱛᱟᱹ ᱠᱮᱫ ᱜᱮᱭᱟ᱾ ᱭᱟ, ᱯᱟᱪᱮ ᱤᱧᱟᱹᱜ ᱚᱱᱠᱟ, ᱭᱟ? ᱵᱟᱝ, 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 ᱵᱟᱝ᱾ ᱤᱧᱟᱹᱜ ᱫᱩᱞᱟᱹᱲ ᱥᱟᱹᱜᱟᱹᱭ ᱠᱚᱫᱚ ᱵᱟᱝ ᱚᱱᱠᱟ ᱵᱟᱲᱟᱜ ᱛᱤᱧᱟ᱾ ᱟᱨ ᱱᱩᱭ ᱥᱟᱨᱚ, ᱚᱱᱠᱟᱧ ᱵᱩᱡᱷᱟᱹᱣ ᱠᱟᱣᱫᱮᱭᱟ, ᱚᱱᱠᱟᱧ ᱵᱩᱡᱷᱟᱹᱣ ᱠᱟᱣᱫᱮᱭᱟ, ᱟᱫᱚ ᱪᱮᱫ ᱪᱚ ᱱᱟ ᱩᱱᱤ ᱫᱚ ᱜᱩᱡ ᱠᱟᱛᱷᱟ ᱜᱮ ᱵᱟᱭ ᱪᱤᱱᱛᱟᱹᱭᱮᱭᱟ᱾ ᱮᱱᱟ, ᱨᱩᱵᱤ ᱦᱚᱸ ᱛᱚᱵᱮ ᱫᱷᱳᱠᱟᱭ ᱧᱟᱢ ᱟᱠᱟᱫᱼᱟ᱾ ᱤᱧ ᱱᱚᱰᱮ ᱱᱩᱱᱟᱹᱜ ᱫᱩᱠ ᱨᱮ ᱢᱤᱱᱟᱹᱧᱟ ᱟᱨ ᱩᱱᱟᱹᱜ ᱠᱟᱛᱷᱟᱭ ᱵᱩᱡᱷᱟᱹᱣ ᱟᱹᱫᱤᱧᱟ᱾ ᱨᱩᱵᱤ ᱫᱚ ᱩᱱᱟᱹᱜ ᱱᱟᱯᱟᱭ ᱠᱚᱲᱟ ᱠᱟᱱᱟᱭ, ᱟᱡ ᱦᱚᱸ ᱫᱷᱳᱠᱟᱭ ᱧᱟᱢ ᱟᱠᱟᱫᱼᱟ ᱟᱨ ᱤᱧ ᱦᱚᱸ ᱫᱷᱳᱠᱟᱧ ᱧᱟᱢ ᱟᱠᱟᱫᱼᱟ᱾ ᱡᱩᱫᱤ ᱟᱹᱞᱤᱧ ᱟᱹᱞᱤᱧ ᱞᱤᱧ ᱨᱚᱯᱚᱲᱟ ᱢᱮᱱᱠᱷᱟᱱ ᱫᱷᱳᱠᱟ ᱚᱠᱚᱭ ᱦᱚᱸ ᱵᱟᱹᱞᱤᱧ ᱮᱯᱮᱢᱟ᱾ ᱤᱧ ᱫᱚ ᱨᱩᱵᱤ ᱥᱟᱞᱟᱜ ᱜᱤᱧ ᱫᱩᱞᱟᱹᱲᱟ᱾ ᱦᱮᱞᱳ, ᱚᱠᱟ ᱨᱮᱭᱟ? ᱭᱟ, ᱢᱩᱴᱷᱮ ᱢᱩᱴᱷᱮ ᱟᱞᱚᱢ ᱪᱤᱱᱛᱟᱹᱜᱼᱟ ᱥᱮ᱾ ᱤᱧ ᱯᱩᱨᱟᱹ ᱟᱹᱵᱤᱱᱟᱜ ᱫᱩᱞᱟᱹᱲ ᱥᱟᱹᱜᱟᱹᱭ ᱱᱚᱝᱠᱟᱧ ᱵᱟᱨᱠᱚ ᱯᱚᱪᱚ ᱟᱠᱟᱫ ᱛᱟᱹᱵᱤᱱᱟ, ᱟᱫᱚ ᱩᱱᱤ ᱩᱭᱦᱟᱹᱨ ᱜᱮ ᱵᱟᱭ ᱩᱭᱦᱟᱹᱨ ᱢᱮᱭᱟ᱾ ᱮ, ᱟᱸᱡᱚᱢ ᱞᱮᱢ, ᱟᱫᱚ ᱟᱹᱰᱤ ᱞᱚᱜᱚᱱ ᱮᱢ ᱫᱚᱦᱚᱭ ᱫᱚ ᱨᱟᱹᱥᱠᱟᱹ ᱛᱮ ᱥᱮ? ᱭᱟ, ᱦᱳᱭ, ᱟᱢ ᱜᱮᱥᱮ ᱨᱟᱹᱥᱠᱟᱹ ᱛᱮ ᱫᱚᱦᱚ ᱥᱟᱱᱟᱭᱮᱫ ᱢᱮᱭᱟ᱾ ᱮᱠᱷᱮ ᱤᱧ, ᱟᱫᱚ ᱤᱧᱟᱜ ᱫᱚ ᱚᱠᱚᱭ ᱵᱩᱡᱷᱟᱹᱣ ᱛᱤᱧᱟ? ᱭᱟ, ᱩᱱᱟᱹᱜ ᱤᱧ ᱠᱟᱹᱢᱤ ᱠᱮᱫ ᱫᱚ᱾ ᱭᱟ, ᱦᱳᱭ, ᱠᱟᱹᱡ ᱦᱮᱡ ᱧᱚᱜ ᱠᱚᱜᱼᱟ, ᱠᱟᱣᱩᱱᱴᱟᱨ ᱥᱮᱱ ᱠᱟᱹᱡ ᱞᱮ ᱪᱟᱞᱟᱣ ᱠᱚᱜᱼᱟ, ᱤᱱᱟᱹ ᱵᱟᱨ ᱵᱩᱛᱩᱞ ᱜᱟᱱᱮᱢ ᱵᱩᱡᱷᱟᱹᱣ ᱟᱞᱟᱝ ᱠᱷᱟᱱ ᱜᱟᱱ ᱠᱚᱜᱼᱟ᱾ ᱵᱩᱡᱷᱟᱹᱣ ᱟᱞᱟᱝᱟ ᱵᱟ? ᱴᱷᱤᱠ ᱜᱮᱭᱟ, ᱟᱢ ᱜᱟᱹᱰᱤ ᱟᱹᱜᱩ ᱠᱟᱛᱮ ᱦᱤᱡᱩᱜ ᱢᱮ, ᱤᱧ ᱪᱟᱞᱟᱣ ᱦᱟᱛᱟᱲᱚᱜ ᱠᱟᱱᱟ ᱦᱟᱱᱟ ᱪᱷᱚᱠᱚ᱾ ᱦᱳᱭ, ᱢᱟ ᱦᱤᱡᱩᱜ ᱛᱟᱞᱟᱝ ᱢᱮ᱾ ᱴᱷᱤᱠ ᱜᱮᱭᱟ, ᱴᱷᱤᱠ ᱜᱮᱭᱟ, ᱤᱧ ᱪᱟᱞᱟᱜ ᱠᱟᱱᱟ᱾ ᱱᱚᱰᱮ ᱜᱮᱛᱚ ᱨᱩᱵᱤ ᱢᱟ ᱦᱤᱡᱩᱜ ᱤᱧ ᱞᱟᱹᱭ ᱠᱟᱣᱫᱮᱭᱟ, ᱱᱤᱛ ᱦᱚᱸ ᱵᱟᱭ ᱦᱤᱡᱩᱜ ᱠᱟᱱᱟ᱾ ᱛᱤᱨᱮ ᱦᱤᱡᱩᱜᱼᱟ? ᱮ ᱥᱟᱨᱚ, ᱪᱮᱫ? ᱪᱮᱫ ᱮᱢ ᱦᱚᱦᱚᱣᱟᱫᱤᱧ ᱛᱮ? ᱤᱧ ᱦᱚᱦᱚ ᱠᱟᱜ ᱢᱮᱭᱟ ᱵᱟᱝ? ᱦᱳᱭ᱾ ᱟᱢ ᱥᱟᱞᱟᱜ ᱨᱚᱯᱚᱲ ᱥᱟᱱᱟ ᱠᱤᱫᱤᱧᱟ ᱥᱮ, ᱚᱱᱟᱛᱤᱧ ᱦᱚᱦᱚ ᱠᱟᱜ ᱢᱮᱭᱟ᱾ ᱤᱧ ᱥᱟᱞᱟᱜ ᱨᱚᱯᱚᱲ ᱥᱟᱱᱟ ᱠᱮᱫ ᱢᱮᱭᱟ? ᱦᱳᱭ᱾ ᱮ ᱥᱟᱨᱚ, ᱪᱮᱫ ᱚᱱᱠᱟ ᱫᱚ ᱤᱧ ᱥᱟᱞᱟᱜ ᱨᱚᱯᱚᱲ ᱥᱟᱱᱟ ᱠᱮᱫ ᱢᱮᱭᱟ? ᱞᱚᱜᱚᱱ ᱧᱚᱜ ᱞᱟᱹᱭᱟᱹᱧ ᱢᱮ, ᱤᱧ ᱵᱟᱵᱟ ᱛᱟᱹᱞᱤᱧ ᱪᱟᱞᱟᱣ ᱧᱚᱜᱚᱜ ᱟᱹᱞᱤᱧ ᱦᱟᱛᱟᱣ ᱵᱞᱚᱠ ᱥᱮᱱ᱾ ᱵᱞᱚᱠ ᱵᱤᱱ ᱪᱟᱞᱟᱜᱼᱟ? ᱦᱳᱭ, ᱟᱫᱚ ᱪᱟᱞᱟᱣ ᱠᱚᱧ, ᱟᱫᱚ ᱟᱢᱮᱢ ᱯᱷᱳᱱ ᱠᱮᱜᱼᱟ, ᱟᱫᱚᱢ ᱞᱟᱹᱭᱮᱜᱼᱟ ᱞᱚᱜᱚᱱ ᱦᱤᱡᱩᱜ ᱢᱮ, ᱟᱫᱚ ᱚᱱᱟᱛᱤᱧ ᱦᱮᱡ ᱮᱱᱟ, ᱵᱟᱹᱧ ᱦᱤᱡᱩᱜ ᱛᱮᱦᱚᱸᱢ ᱟᱹᱲᱤᱥᱚᱜᱼᱟ᱾ ᱪᱮᱫ ᱢᱟᱥᱮ ᱢᱤᱫᱴᱟᱝ ᱠᱟᱛᱷᱟᱧ ᱞᱟᱹᱭᱟᱢ ᱞᱟᱹᱜᱤᱫ᱾ ᱢᱤᱫᱴᱟᱝ ᱠᱟᱛᱷᱟ? ᱦᱳᱭ᱾ ᱦᱳᱭ, ᱡᱟᱦᱟᱱᱟᱜ ᱠᱟᱛᱷᱟ ᱜᱮ ᱞᱟᱹᱭ ᱨᱮᱱᱟᱜ ᱢᱮᱱᱟᱜᱼᱟ, ᱞᱟᱹᱭᱟᱹᱧ ᱢᱮ, ᱞᱚᱜᱚᱱ ᱧᱚᱜ ᱤᱧ ᱪᱟᱞᱟᱜᱼᱟ ᱤᱧ ᱦᱚᱸ᱾ ᱵᱟᱝ ᱵᱟᱝ ᱟᱹᱧᱟ ᱛᱚ? ᱵᱟᱹᱧ ᱵᱟᱝ ᱟᱢᱟ᱾ ᱦᱳᱭ᱾ ᱟᱨᱮ, ᱞᱟᱹᱭᱟᱢ ᱛᱚᱵᱮ ᱛᱚ, ᱦᱩᱸ ᱟᱢᱟᱹᱧ ᱥᱮ ᱵᱟᱝ ᱟᱢᱟᱹᱧ, ᱚᱱᱟ ᱫᱚ ᱠᱟᱛᱷᱟᱧ ᱟᱸᱡᱚᱢ ᱞᱮᱜᱮ, ᱤᱱᱟᱹ ᱯᱚᱨᱮ ᱱᱟᱜ ᱤᱧ ᱞᱟᱹᱭᱟᱢᱟ᱾ ᱪᱮᱫ ᱢᱟᱥᱮ? ᱦᱮᱸ᱾ ᱤᱧ ᱟᱢ ᱵᱮᱥᱤᱧ ᱧᱟᱢᱮᱫ ᱢᱮᱭᱟ᱾ ᱪᱮᱫ? ᱤᱧ ᱵᱮᱥᱮᱢ ᱧᱟᱢᱤᱧ ᱠᱟᱱᱟ? ᱦᱳᱭ᱾ ᱮ ᱥᱟᱨᱚ, ᱟᱢ ᱱᱚᱝᱠᱟᱱ ᱠᱟᱛᱷᱟᱢ ᱞᱟᱹᱭᱟ ᱢᱮᱱᱛᱮ ᱤᱧ ᱫᱚ ᱵᱷᱟᱹᱵᱤ ᱛᱮᱦᱚᱸ ᱵᱟᱹᱧ ᱵᱷᱟᱹᱵᱤ ᱥᱮᱴᱮᱨ ᱞᱮᱭᱟ᱾ ᱮ ᱥᱟᱨᱚ, ᱵᱟᱰᱟᱭᱟᱢ ᱥᱮ, ᱤᱧ ᱦᱚᱸ ᱟᱫᱚ ᱩᱱᱫᱤᱱ ᱠᱷᱚᱱ ᱜᱮ ᱟᱢ ᱥᱟᱞᱟᱜ ᱨᱚᱯᱚᱲᱚᱜ ᱥᱟᱱᱟᱧ ᱛᱟᱦᱮᱸᱫ᱾ ᱟᱫᱚ ᱪᱤᱠᱟᱹᱧ ᱨᱚᱯᱚᱲ ᱠᱚᱜᱼᱟ ᱢᱟᱥᱮ? ᱢᱟᱲᱟᱝ ᱢᱟ ᱟᱢ ᱟᱨ ᱢᱚᱱᱳᱡᱽ ᱵᱤᱱ ᱨᱚᱯᱚᱲ ᱠᱟᱱ ᱛᱟᱦᱮᱸᱫ ᱥᱮ, ᱚᱱᱟᱛᱮ ᱵᱟᱹᱧ ᱞᱟᱹᱭ ᱫᱟᱲᱮᱭᱟᱢ ᱠᱟᱱ ᱛᱟᱦᱮᱸᱫ ᱱᱚᱣᱟ ᱠᱟᱛᱷᱟ᱾ ᱟᱨ ᱛᱮᱦᱮᱧ ᱟᱢ ᱱᱚᱣᱟ ᱠᱟᱛᱷᱟᱢ ᱞᱟᱹᱭ ᱟᱹᱫᱤᱧᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱢ ᱦᱚᱸ ᱠᱩᱥᱤᱢ ᱵᱩᱡᱷᱟᱹᱣᱮᱜᱼᱟ? ᱮ ᱥᱟᱨᱚ, ᱟᱫᱚ ᱱᱚᱜᱼᱚᱭ ᱛᱮᱦᱮᱧ ᱠᱷᱚᱱ ᱢᱟ ᱱᱟᱜ, ᱵᱟᱝᱟ, ᱛᱮᱦᱮᱧ ᱠᱷᱚᱱ ᱫᱚ ᱵᱟᱝ, ᱱᱚᱜᱼᱚᱭ ᱱᱤᱛᱚᱜ ᱠᱷᱚᱱ ᱢᱟ ᱱᱟᱜ ᱞᱟᱝ ᱟᱞᱟᱝᱚᱜ ᱠᱟᱱᱟ᱾ ᱦᱳᱭ᱾ ᱦᱳᱭ, ᱟᱫᱚ ᱟᱞᱟᱝ ᱫᱚᱞᱟᱝ ᱟᱞᱟᱝᱚᱜ ᱠᱟᱱᱟ, ᱟᱫᱚ ᱪᱮᱫ ᱤᱧ ᱞᱟᱹᱭᱮᱫ ᱛᱟᱦᱮᱱ ᱢᱟᱥᱮ, ᱦᱳᱭ᱾ ᱛᱮᱦᱮᱧ ᱫᱚ ᱱᱤᱝᱠᱟᱹ ᱜᱮᱞᱟᱝ ᱨᱚᱯᱚᱲ ᱵᱟᱲᱟᱜᱼᱟ, ᱟᱫᱚ ᱞᱚᱜᱚᱱ ᱧᱚᱜᱚᱜ ᱠᱟᱱᱟ, ᱪᱟᱞᱟᱣ ᱧᱚᱜᱚᱜ ᱤᱧ ᱚᱲᱟᱜ ᱥᱮᱱ, ᱦᱳᱭ᱾ ᱦᱳᱭ, ᱴᱷᱤᱠ ᱜᱮᱭᱟ ᱛᱚᱵᱮ᱾ ᱦᱳᱭ, ᱫᱷᱤᱱᱟᱹᱝ ᱟᱹᱭᱩᱵ ᱱᱟᱜ ᱯᱷᱳᱱ ᱛᱮᱞᱟᱝ ᱨᱚᱯᱚᱲᱟ ᱵᱟᱲᱟᱭ ᱠᱮᱜᱼᱟ᱾ ᱦᱮᱸ᱾ ᱪᱟᱞᱟᱜ ᱠᱟᱹᱱᱟᱹᱧ, ᱦᱮᱸ? ᱦᱮᱸ᱾ ᱦᱳᱭ᱾ ᱮ ᱥᱟᱨᱚ, ᱦᱮᱸ᱾ ᱟᱫᱚ ᱱᱚᱛᱮ ᱨᱮᱫᱚ ᱡᱟᱹᱥᱛᱤ ᱜᱷᱟᱹᱲᱤᱡ ᱵᱟᱞᱟᱝ ᱛᱟᱦᱮᱱᱟ᱾ ᱢᱟ ᱛᱚᱵᱮᱧ ᱪᱟᱞᱟᱜ ᱠᱟᱱᱟ, ᱦᱮᱸ? ᱮ ᱨᱩᱵᱤ᱾ ᱪᱮᱫ ᱟᱨᱦᱚᱸ? ᱛᱟᱭᱱᱚᱢ ᱛᱮ ᱵᱟᱢ ᱵᱟᱹᱜᱤᱧᱟ ᱛᱚ? ᱵᱟᱹᱜᱤ? ᱮ ᱥᱟᱨᱚ, ᱯᱟᱨᱮ ᱢᱟᱲᱟᱝ ᱨᱮᱜᱮᱧ ᱞᱟᱹᱭ ᱠᱟᱜ ᱢᱮ ᱫᱚ, ᱟᱨ ᱵᱟᱹᱧ ᱵᱟᱹᱜᱤᱭᱟᱢᱟ᱾ ᱟᱢ ᱯᱟᱹᱛᱭᱟᱹᱣ ᱫᱚᱦᱚᱭ ᱢᱮᱥᱮ ᱤᱧ ᱪᱚᱴ ᱨᱮ᱾ ᱥᱟᱹᱨᱤ ᱠᱟᱛᱷᱟᱧ ᱞᱟᱹᱭᱟ, ᱵᱟᱹᱧ ᱵᱟᱹᱜᱤᱭᱟᱢᱟ᱾ ᱪᱮᱫ ᱢᱟᱥᱮ ᱦᱚᱲ? ᱡᱟᱹᱥᱛᱤ ᱜᱷᱟᱹᱲᱤᱡ ᱵᱟᱞᱟᱝ ᱛᱟᱦᱮᱱᱟ, ᱛᱟᱦᱮᱱᱟᱞᱟᱝ ᱠᱷᱟᱱ ᱦᱚᱲ ᱠᱚᱠᱚ ᱦᱮᱡ ᱧᱟᱢ ᱞᱟᱝᱟ᱾ ᱟᱨ ᱧᱮᱞ ᱢᱮᱥᱮ, ᱦᱮᱱᱟ 11ᱴᱟ ᱨᱮᱞᱟᱝ ᱦᱮᱡ ᱟᱠᱟᱱᱟ, ᱦᱟᱱᱮ ᱢᱟ ᱱᱤᱛᱚᱜ 2ᱴᱟ ᱵᱟᱡᱟᱣ ᱮᱱᱟ᱾ ᱢᱟᱥᱮ ᱪᱤᱱᱛᱟᱹ ᱢᱮ, ᱛᱤᱱᱟᱹᱜ ᱜᱷᱟᱹᱲᱤᱡ ᱞᱟᱝ ᱵᱚᱞᱚ ᱟᱠᱟᱱᱟ᱾ ᱪᱮᱫ ᱢᱟᱥᱮ, ᱫᱩ ᱟᱢ ᱦᱚᱸ ᱚᱲᱟᱜ ᱛᱮ ᱨᱩᱣᱟᱹᱲ ᱢᱮ, ᱤᱧ ᱦᱚᱸ ᱚᱲᱟᱜ ᱛᱤᱧ ᱪᱟᱞᱟᱜᱼᱟ᱾ ᱤᱧ ᱫᱚ ᱫᱟᱠᱟ ᱠᱚ ᱨᱮᱸᱜᱮᱡ ᱪᱟᱵᱟ ᱠᱤᱫᱤᱧᱟ᱾ ᱦᱳᱭ, ᱴᱷᱤᱠ ᱜᱮᱭᱟ ᱛᱚᱵᱮ᱾ ᱦᱳᱭ, ᱫᱩ ᱪᱟᱞᱟᱜ ᱢᱮ᱾ ᱪᱮᱞᱮ ᱯᱟᱨᱚ, ᱛᱤᱱ ᱨᱮᱢ ᱦᱮᱡ ᱟᱠᱟᱱᱟ? ᱛᱤᱨᱮᱧ ᱦᱮᱡ ᱟᱠᱟᱱᱟ? ᱦᱮᱱᱟᱝ ᱨᱮᱧ ᱦᱮᱡ ᱟᱠᱟᱱᱟ, ᱟᱢᱮᱢ ᱞᱮᱴ ᱮᱱ ᱫᱚ᱾ ᱭᱟ, ᱦᱳᱭ, ᱞᱮᱴ ᱧᱚᱜ ᱮᱱᱟᱹᱧ, ᱟᱫᱚ ᱱᱚᱜᱼᱚᱭ ᱥᱮᱴᱮᱨ ᱢᱟᱧ ᱥᱮᱴᱮᱨᱮᱱ ᱜᱮ ᱫᱚ᱾ ᱦᱳᱭ, ᱥᱮᱴᱮᱨ ᱢᱟᱢ ᱥᱮᱴᱮᱨ ᱮᱱᱟ ᱵᱟ᱾ ᱦᱳᱭ᱾ ᱪᱮᱫ ᱢᱟᱥᱮ ᱦᱳᱭ? ᱦᱮᱸ᱾ ᱟᱫᱚ ᱛᱮᱦᱮᱧ ᱠᱷᱚᱱ ᱫᱚ ᱵᱟᱞᱟᱝ ᱨᱚᱯᱚᱲᱚᱜᱼᱟ᱾ ᱮ ᱯᱟᱨᱚ, ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱪᱮᱫ ᱠᱟᱛᱷᱟᱧ ᱞᱟᱹᱭᱮᱜᱼᱟ? ᱦᱳᱭ, ᱩᱱᱤ ᱡᱮ ᱵᱟᱫᱚᱞ ᱵᱟᱝᱟ, ᱩᱱᱤ ᱠᱟᱛᱷᱟ ᱠᱚᱧ ᱮᱢ ᱠᱟᱣᱫᱮᱭᱟ ᱱᱤᱡ, ᱟᱨ ᱩᱱᱤ ᱦᱚᱸ ᱟᱠᱚ ᱚᱲᱟᱜ ᱨᱮ ᱞᱟᱹᱭ ᱠᱟᱜ ᱠᱚᱣᱟᱭ, ᱤᱧ ᱦᱚᱸ ᱟᱞᱮ ᱚᱲᱟᱜ ᱨᱮᱧ ᱞᱟᱹᱭ ᱠᱟᱜ ᱠᱚᱣᱟ, ᱠᱩᱥᱤ ᱠᱟᱱᱟ ᱠᱚ ᱡᱚᱛᱚ ᱦᱚᱲ ᱜᱮ, ᱚᱱᱟᱛᱤᱧ ᱞᱟᱹᱭᱟ ᱛᱮᱦᱮᱧ ᱠᱷᱚᱱ ᱟᱫᱚ ᱵᱟᱞᱟᱝ ᱨᱚᱯᱚᱲᱚᱜᱼᱟ᱾ ᱮᱭ, ᱪᱮᱫ ᱫᱚᱢ ᱨᱚᱝ ᱠᱚᱭᱚᱜ ᱠᱟᱫᱟ? ᱪᱮᱫ ᱚᱱᱠᱟᱧ ᱠᱚᱭᱚᱜ ᱟᱠᱟᱫ ᱢᱮᱭᱟ ᱵᱟ? ᱤᱧ ᱫᱚ ᱚᱱᱟ ᱟᱢᱟᱜ ᱢᱮᱫ ᱤᱧ ᱠᱚᱭᱚᱜ ᱟᱠᱟᱫᱼᱟ᱾ ᱤᱧᱟᱜ ᱢᱮᱫ? ᱪᱮᱫᱟᱜ? ᱪᱮᱫᱟᱜ ᱵᱟ? ᱦᱳᱭ᱾ ᱵᱟᱲᱟᱭᱟᱢ ᱥᱮ ᱯᱟᱨᱚ, ᱟᱢᱟᱜ ᱢᱮᱫ ᱨᱮ ᱥᱮ ᱤᱧ ᱢᱟ ᱥᱟᱨᱟ ᱫᱩᱱᱤᱭᱟᱹᱧ ᱧᱮᱞᱟᱢᱮᱫ ᱞᱮᱠᱟᱧ ᱵᱩᱡᱷᱟᱹᱣᱮᱜᱼᱟ᱾ ᱚᱱᱟᱛᱮ ᱯᱟᱨᱟ ᱟᱢᱟᱜ ᱢᱮᱫ ᱤᱧ ᱠᱚᱭᱚᱜ ᱟᱠᱟᱫᱼᱟ᱾ ᱚ, ᱤᱧ ᱦᱚᱸ ᱯᱟᱨᱟ ᱚᱱᱠᱟ ᱜᱮ᱾ ᱟᱢ ᱡᱚᱠᱷᱚᱱ ᱤᱧ ᱥᱩᱨ ᱨᱮᱢ ᱛᱟᱦᱮᱱᱟ ᱥᱮ, ᱱᱚᱣᱟ ᱫᱷᱟᱹᱨᱛᱤ ᱨᱮ ᱡᱷᱚᱛᱚ ᱠᱤᱪᱷᱩ ᱧᱟᱢ ᱞᱮᱠᱟᱧ ᱵᱩᱡᱷᱟᱹᱣᱟ᱾ ᱧᱟᱢ ᱞᱮᱠᱟᱢ ᱵᱩᱡᱷᱟᱹᱣᱟ ᱵᱟ? ᱦᱳᱭ᱾ ᱮ ᱯᱟᱨᱚ, ᱦᱳᱭ ᱯᱟᱨᱟ᱾ ᱢᱟᱥᱮ, ᱟᱞᱟᱝᱟᱜ ᱫᱩᱞᱟᱹᱲ ᱛᱮ ᱱᱚᱝᱠᱟ ᱞᱟᱝ ᱛᱚᱯᱚᱞ ᱟᱠᱟᱱᱟ ᱡᱮ ᱢᱟᱱᱮ ᱪᱟᱸᱫᱚ ᱵᱚᱸᱜᱟ ᱦᱤᱡᱩᱜ ᱨᱮᱦᱚᱸ ᱵᱟᱭ ᱵᱟᱯᱟᱠ ᱫᱟᱲᱮᱭᱟᱞᱟᱝᱟ ᱵᱟᱥᱮ᱾ ᱦᱳᱭ ᱯᱮᱲᱟ᱾ ᱟᱨ ᱵᱟᱲᱟᱭᱟᱢ ᱥᱮ ᱯᱟᱨᱚ, ᱢᱟᱱᱮ ᱤᱧ ᱫᱚ ᱟᱞᱟᱝᱟᱜ ᱠᱟᱛᱷᱟ ᱫᱚ ᱟᱞᱮ ᱚᱲᱟᱜ ᱦᱚᱲ ᱫᱚᱧ ᱞᱟᱹᱭ ᱟᱠᱟᱫ ᱠᱚᱣᱟ᱾ ᱞᱟᱹᱭ ᱟᱠᱟᱫ ᱠᱚᱣᱟ? ᱦᱳᱭ, ᱞᱟᱹᱭ ᱟᱠᱟᱫ ᱠᱚᱣᱟᱹᱧ᱾ ᱟᱫᱚ ᱩᱱᱠᱩ ᱠᱚ ᱞᱟᱹᱭᱟᱹᱧ ᱠᱟᱱᱟ ᱡᱮ, "ᱦᱟᱯᱮ ᱵᱟᱹᱵᱩ, ᱪᱮᱫ ᱮᱢ ᱞᱚᱜᱚᱱᱚᱜ ᱠᱟᱱᱟ, ᱩᱱᱟᱹᱜ ᱫᱚ ᱟᱞᱚᱢ ᱞᱚᱜᱚᱱ ᱦᱟᱛᱟᱲᱚᱜᱼᱟ᱾" ᱢᱟᱱᱮ ᱤᱧ ᱫᱟᱫᱟ, ᱤᱧ ᱢᱟᱨᱟᱝᱵᱟ ᱦᱚᱯᱚᱱ ᱤᱧ ᱫᱟᱫᱟ ᱢᱮᱱᱟᱜ ᱟᱠᱟᱫᱮ ᱜᱮᱭᱟ᱾ ᱟᱫᱚ ᱞᱟᱹᱭᱟᱹᱧ ᱠᱟᱱᱟ ᱠᱚ, ᱩᱱᱤ ᱠᱟᱹᱴᱤᱡ ᱢᱟᱱᱮ ᱵᱟᱯᱞᱟ ᱵᱟᱲᱟ ᱧᱚᱜ ᱵᱟᱯᱞᱟ ᱵᱟᱲᱟ ᱞᱮᱱ ᱜᱮ, ᱛᱟᱨᱯᱚᱨᱮ ᱟᱢ ᱦᱟᱸᱜ ᱮᱢ ᱤᱫᱤᱧᱟ᱾ ᱦᱳᱭ᱾ ᱤᱫᱤ ᱢᱟ ᱟᱫᱚ ᱢᱟᱱᱮ ᱵᱮᱥ ᱛᱮ ᱱᱟᱦᱟᱜ ᱤᱧ ᱤᱫᱤ ᱢᱮᱭᱟ ᱱᱟᱦᱟᱜ᱾ ᱮ ᱯᱟᱨᱚ, ᱚᱱᱮ ᱚᱱᱠᱟ ᱤᱧᱟᱹᱜ ᱠᱟᱛᱷᱟ ᱢᱟᱧ ᱞᱟᱹᱭᱟᱫ ᱢᱮᱭᱟ, ᱟᱨ ᱱᱚᱜᱼᱚ ᱱᱚᱝᱠᱟ ᱥᱤᱵᱤᱞ ᱥᱤᱵᱤᱞ ᱞᱟᱝ ᱨᱚᱯᱚᱲ ᱨᱚᱲ ᱞᱟᱸᱫᱟᱭᱮᱜᱼᱟ᱾ ᱪᱮᱫ ᱤᱧ ᱞᱟᱹᱭᱟ ᱢᱟᱥᱮ? ᱛᱟᱭᱚᱢ ᱵᱤᱫᱟᱹᱞ ᱵᱟᱢ ᱮᱲᱮᱭᱤᱧᱟ ᱛᱚ? ᱤᱧ ᱫᱚ ᱵᱷᱟᱞᱟ ᱪᱮᱫᱟᱜ ᱤᱧ ᱮᱲᱮ ᱢᱮᱭᱟ, ᱞᱟᱹᱭ ᱢᱮᱥᱮ? ᱤᱧ ᱦᱚᱸᱛᱚ ᱟᱞᱮ ᱚᱲᱟᱜ ᱨᱮᱧ ᱞᱟᱹᱭ ᱠᱟᱜ ᱠᱚᱫᱚ᱾ ᱚ ᱦᱚᱸ, ᱟᱢ ᱦᱚᱸᱢ ᱞᱟᱹᱭ ᱠᱟᱜ ᱠᱚᱣᱟ ᱟᱞᱟᱝᱟᱜ ᱠᱟᱛᱷᱟ ᱟᱯᱮ ᱚᱲᱟᱜ ᱦᱚᱲ ᱵᱟ? ᱦᱳᱭ᱾ ᱛᱚᱵᱮ ᱪᱮᱫ ᱯᱨᱚᱵᱞᱮᱢ ᱦᱚᱸ ᱵᱟᱝ ᱦᱩᱭᱩᱜᱼᱟ ᱵᱟ? ᱴᱳᱴᱟᱞ ᱵᱟᱝ ᱦᱩᱭᱩᱜᱼᱟ᱾ ᱴᱷᱤᱠ ᱜᱮᱭᱟ, ᱪᱮᱫ ᱯᱨᱚᱵᱞᱮᱢ ᱦᱚᱸ ᱵᱟᱝ ᱦᱩᱭᱩᱜ ᱠᱟᱱ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱜᱮ ᱵᱟᱲᱟᱭ ᱠᱮᱜᱼᱟ᱾ ᱮ ᱯᱟᱨᱚ, ᱟᱞᱟᱝ ᱡᱮ ᱩᱱᱟᱹᱜ ᱫᱤᱱ ᱠᱷᱚᱱ ᱞᱟᱝ ᱧᱮᱯᱮᱞ ᱧᱟᱯᱟᱢ ᱨᱚᱯᱚᱲᱮᱱ ᱫᱚ, ᱚᱱᱟ ᱫᱚ ᱤᱧ ᱫᱚᱧ ᱪᱤᱠᱟᱹᱭᱟ? ᱚᱱᱟ ᱫᱚᱢ ᱪᱤᱠᱟᱹᱭᱟ? ᱠᱷᱟᱨᱟᱯ ᱠᱩᱠᱢᱩ ᱵᱷᱟᱹᱵᱤᱭᱟᱛᱮ ᱦᱤᱲᱤᱧ ᱠᱟᱜ ᱢᱮ, ᱟᱨ ᱤᱧ ᱫᱚ ᱚᱱᱟ ᱫᱚᱧ ᱦᱤᱲᱤᱧ ᱦᱩᱭ ᱠᱟᱜᱼᱟ᱾ ᱮ ᱯᱟᱨᱚ, ᱵᱟᱝᱟ, ᱵᱟᱝᱟ, ᱤᱧ ᱫᱚ ᱵᱟᱹᱧ ᱦᱤᱲᱤᱧ ᱫᱟᱲᱮᱭᱟᱜᱼᱟ ᱚᱱᱟ ᱠᱟᱛᱷᱟ ᱫᱚ᱾ ᱤᱧ ᱢᱮᱛᱟᱢ ᱠᱟᱱᱟ ᱯᱟᱨᱚ, ᱚᱱᱟ ᱤᱱᱠᱟᱹ ᱠᱟᱛᱮ ᱜᱮ ᱦᱤᱲᱤᱧ ᱠᱟᱜ ᱢᱮ, ᱟᱨ ᱞᱟᱹᱭᱟᱢ ᱠᱟᱱᱟ ᱟᱞᱚᱢ ᱯᱷᱳᱱ ᱵᱟᱲᱟᱧᱟ ᱛᱮᱦᱮᱧ ᱠᱷᱚᱱ, ᱱᱤᱭᱟᱹ ᱜᱤᱧ ᱦᱚᱦᱚᱣᱟᱫ ᱢᱮ ᱛᱟᱦᱮᱸᱫ᱾ ᱮ ᱯᱟᱨᱚ, ᱵᱟᱝᱟ, ᱮ ᱯᱟᱨᱚ, ᱟᱸᱡᱚᱢ ᱢᱮ, ᱤᱧ ᱫᱚ ᱟᱢ ᱵᱟᱝᱠᱷᱟᱱ ᱵᱟᱹᱧ ᱵᱟᱧᱪᱟᱜ᱾ ᱮ ᱯᱟᱨᱚ᱾ ᱤᱭᱟᱹ ᱢᱟᱥᱮ, ᱤᱧᱟᱹᱜ ᱡᱤᱣᱤ ᱠᱷᱚᱱ ᱵᱟᱹᱲᱛᱤ ᱟᱡ ᱤᱧ ᱠᱩᱥᱤᱭᱟᱭ ᱠᱟᱱ ᱛᱟᱦᱮᱸᱫ, ᱢᱩᱪᱟᱹᱫ ᱨᱤᱧ ᱫᱷᱳᱠᱟᱭ ᱮᱢ ᱦᱚᱴᱚ ᱟᱹᱫᱤᱧᱟ᱾ ᱭᱟ, ᱪᱮᱫ ᱤᱧ ᱪᱤᱠᱟᱹᱭᱟ ᱢᱟᱥᱮ? ᱡᱟᱦᱟᱸᱭ ᱤᱧ ᱡᱤᱣᱤ ᱠᱷᱚᱱᱟᱜ ᱵᱟᱹᱲᱛᱤ ᱫᱩᱞᱟᱹᱲᱟᱹᱧ ᱛᱟᱦᱮᱸᱫ, ᱩᱱᱤᱭᱟᱜ ᱫᱩᱞᱟᱹᱲ ᱤᱧ ᱵᱟᱹᱧ ᱧᱮᱞ ᱧᱟᱢ ᱞᱮᱜᱼᱟ᱾ ᱟᱨ ᱤᱧ ᱚᱠᱚᱭ ᱤᱧᱟᱹᱜ ᱡᱤᱣᱤ ᱠᱷᱚᱱ ᱵᱟᱹᱲᱛᱤᱧ ᱫᱩᱞᱟᱹᱲᱟᱭ ᱠᱟᱱ ᱛᱟᱦᱮᱸᱫ, ᱩᱱᱤ ᱤᱧᱟᱹᱜ ᱫᱩᱞᱟᱹᱲ ᱵᱟᱭ ᱧᱮᱞ ᱧᱟᱢ ᱞᱮᱜᱼᱟ᱾ ᱟᱹᱰᱤ ᱢᱟᱨᱟᱝ ᱤᱧ ᱵᱷᱩᱞ ᱠᱮᱜᱼᱟ ᱥᱟᱨᱚ, ᱟᱹᱰᱤ ᱢᱟᱨᱟᱝ ᱤᱧ ᱵᱷᱩᱞ ᱠᱮᱜᱼᱟ᱾ ᱟᱢᱟᱜ ᱫᱩᱞᱟᱹᱲ ᱤᱧ ᱵᱟᱹᱧ ᱧᱮᱞ ᱧᱟᱢ ᱞᱮᱫ ᱛᱮ ᱟᱹᱰᱤ ᱢᱟᱨᱟᱝ ᱤᱧ ᱵᱷᱩᱞ ᱠᱮᱜᱼᱟ᱾ ᱵᱟᱝᱟ, ᱱᱤᱛᱚᱜ ᱫᱚ ᱪᱮᱫ ᱤᱧ ᱪᱤᱠᱟᱹᱭᱟ? ᱥᱟᱨᱚ, ᱟᱢ ᱴᱷᱮᱱ ᱜᱤᱧ ᱨᱩᱣᱟᱹᱲ ᱪᱟᱞᱟᱜᱼᱟ, ᱤᱠᱟᱹᱧ ᱠᱷᱚᱡᱚᱜᱼᱟ᱾ ᱭᱟ, ᱥᱟᱨᱚ ᱴᱷᱮᱱ ᱠᱷᱚᱱ ᱪᱤᱠᱟᱹᱛᱮ ᱯᱩᱪᱩᱡ ᱦᱩᱭᱩᱜᱼᱟ? ᱡᱩᱫᱤ ᱵᱟᱹᱧ ᱯᱩᱪᱩᱡᱚᱜᱼᱟ ᱮᱱᱠᱷᱟᱱ, ᱭᱟ, ᱥᱟᱨᱚ ᱟᱨ ᱢᱚᱱᱳᱡᱟᱜ ᱠᱟᱛᱷᱟ ᱢᱟᱧ ᱵᱟᱰᱟᱭ ᱜᱮᱫᱚ᱾ ᱪᱮᱫ ᱠᱚᱠᱤᱱ ᱪᱤᱠᱟᱹ ᱟᱠᱟᱫ, ᱪᱮᱫ ᱠᱚ ᱵᱟᱝᱟ, ᱚᱱᱟ ᱡᱷᱚᱛᱚ ᱱᱤᱧ ᱵᱟᱰᱟᱭᱟ᱾ ᱟᱨᱚ ᱵᱟᱰᱟᱭ ᱛᱩᱞᱩᱡ ᱤᱧ ᱵᱟᱹᱦᱩᱭᱟ ᱥᱮ? ᱵᱟᱝ, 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 ᱵᱟᱝ᱾ ᱚᱱᱠᱟ ᱫᱚ ᱵᱟᱹᱧ ᱠᱟᱹᱢᱤ ᱫᱟᱲᱮᱭᱟᱜᱼᱟ᱾ ᱟᱨ ᱚᱱᱠᱟ ᱫᱚ ᱵᱟᱹᱧ ᱦᱩᱭ ᱦᱚᱪᱚᱜᱼᱟ᱾ ᱵᱟᱰᱟᱭ ᱛᱩᱞᱩᱡ ᱡᱩᱫᱤᱧ ᱟᱯᱱᱟᱨᱮᱭᱟ ᱮᱱᱠᱷᱟᱱ ᱟᱹᱰᱤ ᱚᱯᱚᱢᱟᱱ ᱨᱮᱱᱟᱜ ᱠᱟᱛᱷᱟ ᱫᱮᱭᱟ᱾ ᱴᱚᱞᱟ ᱯᱟᱲᱟ ᱠᱚᱨᱮ ᱦᱚᱸ ᱞᱟᱡᱟᱣ ᱜᱮᱢ ᱵᱩᱡᱷᱟᱹᱣᱟ᱾ ᱮᱱᱟ, ᱚᱲᱟᱜ ᱥᱮᱱ ᱨᱮᱦᱚᱸ ᱵᱮᱥ ᱵᱟᱹᱧ ᱵᱩᱡᱷᱟᱹᱣ ᱞᱮᱫ ᱛᱮ ᱱᱚᱛᱮᱧ ᱦᱮᱡ ᱮᱱᱟ᱾ ᱱᱚᱛᱮ ᱨᱮᱦᱚᱸ ᱮᱠᱞᱟ ᱮᱠᱞᱟ ᱜᱮ ᱵᱩᱡᱷᱟᱹᱜ ᱠᱟᱱᱟ, ᱵᱮᱥ ᱦᱚᱸ ᱵᱟᱝ ᱵᱩᱡᱷᱟᱹᱜ ᱠᱟᱱᱟ᱾ ᱚᱦᱚ, ᱦᱟᱯᱮ ᱨᱩᱵᱤ ᱠᱟᱹᱴᱤᱡ ᱤᱧ ᱯᱷᱳᱱᱟᱭ ᱜᱮ᱾ ᱚᱠᱚᱭ ᱯᱷᱳᱱ ᱠᱮᱜᱼᱟ ᱭᱟ? ᱭᱟ ᱢᱟ, ᱱᱩᱭᱮ ᱯᱷᱳᱱ ᱠᱮᱜᱼᱟ, ᱟᱨ ᱚᱱᱟ ᱧᱟᱯᱟᱢᱚᱜ ᱠᱟᱛᱷᱟ ᱜᱮ ᱞᱟᱹᱭᱟ᱾ ᱱᱩᱭᱟᱜ ᱢᱟ ᱠᱟᱹᱢᱤ ᱫᱷᱚᱱᱫᱟ ᱢᱟ ᱵᱟᱹᱱᱩᱜᱼᱟ, ᱠᱷᱟᱹᱞᱤ ᱯᱷᱳᱱ ᱟᱠᱟᱫ ᱨᱮᱜᱮ ᱦᱟᱸᱰᱮ ᱦᱤᱡᱩᱜ ᱢᱮ, ᱦᱟᱸᱰᱮ ᱞᱟᱝ ᱧᱟᱯᱟᱢᱟ, ᱱᱟᱰᱮ ᱞᱟᱝ ᱤᱭᱟᱹ᱾ ᱟᱨ ᱡᱩᱫᱤ ᱵᱟᱹᱧ ᱩᱴᱷᱟᱹᱣ ᱛᱟᱭᱟ, ᱚᱱᱛᱮ ᱦᱚᱸ ᱨᱟᱹᱜᱤᱜᱼᱟ᱾ ᱥᱟᱞᱟ ᱪᱮᱫ ᱤᱧ ᱪᱤᱠᱟᱹᱭᱟ? ᱵᱟᱝ ᱜᱟᱱᱚᱜᱼᱟ, ᱦᱟᱯᱮ ᱩᱴᱷᱟᱹᱣ ᱛᱟᱭ ᱜᱮ᱾ ᱦᱮᱞᱳ᱾ ᱦᱮᱞᱳ᱾ ᱨᱩᱵᱤ, ᱪᱮᱫ ᱮᱢ ᱪᱤᱠᱟᱹᱭᱮᱫ ᱛᱮ? ᱚᱲᱟᱜ ᱨᱮ ᱢᱮᱱᱟᱜ ᱟᱠᱟᱫᱤᱧᱟ᱾ ᱚᱲᱟᱜ ᱨᱮ ᱢᱮᱱᱟᱢᱟ? ᱱᱚᱛᱮ ᱦᱮᱡ ᱠᱚᱜ ᱟᱢ ᱦᱩᱛᱠᱟᱹᱢ, ᱱᱚᱛᱮ ᱠᱟᱡᱩ ᱵᱟᱜᱟᱱ ᱥᱮᱱ᱾ ᱦᱳᱭ᱾ ᱦᱤᱡᱩᱜ ᱢᱮ ᱢᱤᱫ ᱜᱷᱟᱹᱲᱤᱡ᱾ ᱵᱟᱢ ᱦᱤᱡᱩᱜᱼᱟ? ᱪᱮᱫᱟᱜ? ᱦᱤᱡᱩᱜ ᱢᱮ᱾ ᱟᱫᱚ ᱪᱮᱫ ᱵᱟᱢ ᱩᱭᱦᱟᱹᱨ ᱵᱟᱲᱟᱭᱮᱫᱼᱟ ᱥᱮ ᱡᱟᱦᱟᱱᱟᱜ ᱠᱟᱛᱷᱟ ᱠᱚ? ᱤᱧ ᱱᱚᱛᱮ ᱨᱮ ᱮᱠᱞᱟ ᱜᱮ ᱢᱤᱱᱟᱹᱧᱟ ᱥᱮ, ᱟᱫᱚᱧ ᱩᱭᱦᱟᱹᱨ ᱵᱟᱲᱟᱭᱮᱫ ᱢᱮᱭᱟ, ᱚᱱᱟᱛᱤᱧ ᱯᱷᱳᱱᱟᱫ ᱢᱮᱭᱟ᱾ ᱟᱢ ᱢᱟ ᱡᱟᱦᱟᱸ ᱛᱤᱨᱮᱜᱮ ᱦᱟᱱᱟ ᱱᱟᱣᱟ ᱠᱟᱹᱢᱤ ᱜᱮᱢ ᱞᱟᱹᱭ ᱛᱟᱢᱟ᱾ ᱟᱹᱰᱤ ᱡᱳᱨ ᱧᱟᱯᱟᱢᱚᱜ ᱥᱟᱱᱟᱧ ᱠᱟᱱᱟ, ᱦᱤᱡᱩᱜ ᱢᱮᱥᱮ᱾ ᱟᱢ ᱢᱟ ᱡᱟᱦᱟᱸ ᱛᱤᱨᱮᱜᱮ ᱠᱟᱹᱢᱤ ᱜᱮ ᱛᱟᱢ ᱠᱟᱹᱢᱤ ᱜᱮ᱾ ᱤᱧ ᱞᱟᱹᱜᱤᱫ ᱢᱤᱫ ᱜᱷᱟᱹᱲᱤᱡ ᱴᱟᱭᱤᱢ ᱵᱟᱢ ᱮᱢ ᱫᱟᱲᱮᱭᱟᱜᱼᱟ ᱥᱮ? ᱮ ᱥᱟᱨᱚ, ᱪᱮᱫ ᱢᱟᱥᱮ? ᱦᱳᱭ, ᱟᱢ ᱫᱷᱳᱠᱟ ᱮᱢ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ᱾ ᱚᱠᱚᱭ ᱠᱩᱲᱤ ᱞᱟᱹᱜᱤᱫ ᱟᱢ ᱫᱷᱳᱠᱟᱧ ᱮᱢᱟᱫ ᱢᱮ ᱛᱟᱦᱮᱸ ᱫᱚ, ᱩᱱᱤ ᱠᱩᱲᱤ ᱤᱧ ᱛᱮᱦᱮᱧ ᱫᱷᱳᱠᱟᱭ ᱮᱢᱟᱫᱤᱧᱟ᱾ ᱚᱱᱟ ᱠᱷᱟᱹᱛᱤᱨ ᱤᱧᱤᱧ ᱵᱷᱟᱹᱵᱤ ᱧᱟᱢ ᱠᱮᱜᱼᱟ ᱡᱮ ᱫᱷᱳᱠᱟ ᱮᱢ ᱠᱟᱛᱮ ᱫᱚ ᱟᱹᱰᱤ ᱠᱚᱥᱴᱚ ᱵᱩᱡᱷᱟᱹᱜᱼᱟ᱾ ᱚᱱᱟ ᱠᱷᱟᱹᱛᱤᱨ ᱤᱧ ᱨᱩᱣᱟᱹᱲ ᱦᱮᱡ ᱟᱠᱟᱱᱟ᱾ ᱪᱮᱫ ᱢᱟᱥᱮ, ᱢᱟᱨᱮ ᱠᱟᱛᱷᱟ ᱠᱚᱫᱚ ᱡᱚᱛᱚ ᱦᱤᱲᱤᱧ ᱢᱮ ᱟᱨ ᱤᱠᱟᱹ ᱠᱟᱹᱧ ᱢᱮ᱾ ᱦᱳᱭ, ᱟᱯᱮ ᱫᱚ ᱚᱱᱠᱟ ᱜᱮ᱾ ᱛᱤᱱ ᱡᱚᱠᱷᱚᱱ ᱚᱠᱚᱭ ᱦᱚᱸ ᱵᱟᱯᱮ ᱧᱟᱢ ᱠᱚᱣᱟ, ᱩᱱ ᱡᱚᱠᱷᱚᱱ ᱫᱚ ᱟᱞᱮ ᱯᱮ ᱩᱭᱦᱟᱹᱨ ᱞᱮᱭᱟ, ᱟᱨ ᱛᱤᱱ ᱡᱚᱠᱷᱚᱱ ᱡᱟᱦᱟᱸᱭ ᱯᱮ ᱧᱟᱢ ᱠᱚᱣᱟ, ᱛᱚᱵᱮ ᱠᱷᱟᱱ ᱩᱱ ᱡᱚᱠᱷᱚᱱ ᱫᱚ ᱟᱞᱮ ᱯᱮ ᱦᱤᱲᱤᱧ ᱞᱮᱭᱟ᱾ ᱮ ᱥᱟᱨᱚ, ᱚᱱᱠᱟᱱ ᱠᱟᱛᱷᱟ ᱫᱚ ᱵᱟᱝᱟ᱾ ᱟᱸᱡᱚᱢ ᱢᱮ, ᱤᱧᱤᱧ ᱴᱷᱤᱠᱟᱹ ᱠᱮᱜᱼᱟ ᱡᱮ ᱫᱷᱳᱠᱟ ᱫᱚ ᱛᱤᱱᱟᱹᱜ ᱠᱚᱥᱴᱚᱣᱟ ᱢᱮᱱᱛᱮ᱾ ᱤᱧᱤᱧ ᱞᱟᱹᱭᱟᱢ ᱠᱟᱱᱟ, ᱡᱩᱫᱤ ᱯᱟᱹᱛᱭᱟᱹᱣ ᱵᱟᱹᱱᱩᱜ ᱛᱟᱢᱟ, ᱢᱮᱱᱠᱷᱟᱱ ᱞᱟᱹᱭ ᱢᱮ, ᱛᱮᱦᱮᱧ ᱜᱤᱧ ᱤᱫᱤ ᱩᱛᱟᱹᱨ ᱢᱮᱭᱟ᱾ ᱥᱟᱹᱨᱤᱢ ᱞᱟᱹᱭᱮᱜᱼᱟ, ᱢᱚᱱᱳᱡᱽ? ᱮ ᱥᱟᱨᱚ, ᱥᱟᱹᱨᱤᱧ ᱞᱟᱹᱭᱮᱜᱼᱟ, ᱟᱢ ᱡᱩᱫᱤᱢ ᱤᱠᱟᱹ ᱠᱟᱹᱧᱟ, ᱢᱮᱱᱠᱷᱟᱱ ᱛᱮᱦᱮᱧ ᱜᱤᱧ ᱤᱫᱤ ᱩᱛᱟᱹᱨ ᱢᱮᱭᱟ᱾ ᱦᱳ, ᱴᱷᱤᱠ ᱜᱮᱭᱟ ᱵᱟᱵᱟ, ᱛᱚᱵᱮ ᱠᱷᱟᱱ ᱤᱧ ᱟᱢᱤᱧ ᱤᱠᱟᱹ ᱠᱮᱫ ᱢᱮᱭᱟ᱾ ᱥᱟᱹᱨᱤᱢ ᱞᱟᱹᱭᱮᱜᱼᱟ? ᱥᱟᱹᱨᱤ᱾ ᱮ ᱥᱟᱨᱚ, ᱪᱚ ᱛᱚᱵᱮ ᱛᱮᱦᱮᱧ ᱜᱮ ᱟᱞᱮ ᱚᱲᱟᱜ ᱛᱤᱧ ᱤᱫᱤ ᱩᱛᱟᱹᱨ ᱢᱮᱭᱟ᱾ ᱪᱚ᱾ ᱫᱮᱞᱟ᱾